ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ, ᱟᱨ ᱥᱟᱱᱛᱟᱲᱤ ᱟᱠᱷᱲᱟ ᱫᱚ ᱫᱤᱱᱟᱹᱢ ᱜᱮᱯᱮ ᱟᱸᱡᱚᱢ ᱤᱫᱤᱭᱮᱫ ᱠᱟᱱᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱛᱮᱦᱮᱧᱟᱜ ᱥᱮᱨᱮᱧ ᱨᱮᱱᱟᱜ ᱮᱛᱚᱦᱚᱵ ᱫᱚ ᱪᱟᱸᱫᱟᱱ ᱵᱩᱨᱩ ᱨᱮᱱᱟᱜ ᱪᱟᱸᱫᱟᱱ ᱪᱟᱢᱯᱟ ᱵᱟᱦᱟ᱾ ᱪᱟᱸᱫᱟᱱ ᱵᱩᱨᱩ ᱨᱮᱱᱟᱜ ᱪᱟᱸᱫᱟᱱ ᱪᱟᱢᱯᱟ ᱵᱟᱦᱟ, ᱟᱸᱡᱮᱫ ᱜᱟᱹᱰᱭᱟᱹ ᱨᱮᱞᱮ ᱨᱚᱦᱚᱭ ᱞᱮᱫᱟ᱾ ᱢᱟᱛᱮ ᱟᱸᱡᱮᱫ ᱜᱟᱹᱰᱭᱟᱹ ᱨᱮᱞᱮ ᱨᱚᱦᱚᱭ ᱞᱮᱫᱟ᱾ ᱪᱟᱸᱫᱟᱱ ᱵᱩᱨᱩ ᱨᱮᱱᱟᱜ ᱪᱟᱸᱫᱟᱱ ᱪᱟᱢᱯᱟ ᱵᱟᱦᱟ, ᱟᱸᱡᱮᱫ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱚᱱᱤᱞ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱢᱮᱱ ᱟᱠᱟᱫᱟᱭ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱟᱹᱭᱩᱨ ᱛᱮ ᱠᱮᱱᱫᱨᱚ ᱫᱚ ᱵᱳᱰᱳᱞᱮᱱᱰ ᱩᱛᱱᱟᱹᱣ ᱨᱮ ᱫᱤᱲᱦᱚ ᱢᱮᱱᱟᱭᱟ᱾ ᱟᱥᱟᱢ ᱨᱮᱱᱟᱜ ᱠᱚᱠᱲᱟᱡᱷᱟᱲ ᱨᱮ ᱢᱮᱱᱟᱜ ᱫᱚᱴᱚᱢᱟ ᱨᱮ ᱛᱮᱦᱮᱧ ᱛᱟᱨᱟᱥᱤᱧ ᱵᱳᱰᱳ ᱥᱴᱩᱰᱮᱱᱴᱥ ᱤᱭᱩᱱᱤᱭᱚᱱ ᱟᱵᱥᱩᱣᱟᱜ 57 ᱟᱱᱟᱜ ᱥᱮᱨᱢᱟ ᱯᱩᱨᱟᱹᱣ ᱦᱮᱞᱢᱮᱞ ᱨᱮ ᱢᱟᱨᱟᱝ ᱯᱮᱲᱟ ᱞᱮᱠᱟᱛᱮ ᱞᱮᱠᱪᱟᱨ ᱠᱟᱛᱮ ᱢᱟᱱᱚᱛᱟᱱ ᱥᱟᱦᱟ ᱫᱚᱭ ᱢᱮᱱ ᱠᱮᱫᱟ, ᱠᱮᱱᱫᱨᱚ ᱫᱚ ᱵᱳᱰᱳ ᱪᱩᱠᱛᱤ ᱨᱮᱱᱟᱜ ᱥᱟᱱᱟᱢ ᱫᱷᱟᱨᱟ ᱥᱮ ᱥᱚᱨᱛᱚ ᱯᱩᱨᱟᱹᱣ ᱨᱮ ᱢᱮᱱᱟᱭᱟ ᱜᱮᱭᱟ᱾ ᱱᱚᱣᱟ ᱥᱚᱨᱛᱚ ᱨᱮᱱᱟᱜ 82 ᱦᱤᱸᱥ ᱫᱚ ᱯᱩᱨᱟᱹᱣ ᱟᱠᱟᱱᱟ, ᱥᱟᱨᱮᱡ ᱟᱠᱟᱱ 2 ᱥᱮᱨᱢᱟ ᱵᱷᱤᱛᱤᱨ ᱛᱮ ᱯᱩᱨᱟᱹᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱤᱣᱡᱤᱞᱮᱱᱰ ᱨᱮᱱᱤᱡ ᱢᱟᱨᱟᱝ ᱢᱚᱱᱛᱨᱤ ᱢᱟᱱᱚᱛᱟᱱ ᱠᱨᱤᱥᱴᱳᱯᱷᱟᱨ ᱞᱩᱠᱥᱚᱱ ᱥᱟᱶ ᱜᱟᱯᱟ ᱱᱟᱣᱟ ᱫᱤᱞᱞᱤ ᱨᱮ ᱨᱟᱭᱥᱤᱱᱟ ᱰᱟᱭᱞᱚᱜᱽ ᱡᱩᱜᱩᱫ ᱛᱮᱠᱤᱱ ᱩᱰᱷᱟᱹᱣ ᱥᱟᱹᱜᱩᱱᱟ᱾ 10 ᱟᱱᱟᱜ ᱨᱟᱭᱥᱤᱱᱟ ᱰᱟᱭᱞᱚᱜᱽ ᱫᱚ ᱪᱟᱞᱟᱜᱼᱟ 19 ᱢᱟᱨᱪ ᱦᱟᱹᱵᱤᱡ᱾ ᱚᱛ ᱨᱟᱡᱽᱟᱹᱨᱤ ᱟᱨ ᱚᱛ ᱠᱟᱹᱣᱰᱤᱟᱹᱨᱤ ᱥᱮ ᱵᱷᱩ ᱨᱟᱡᱽᱱᱤᱛᱤ ᱟᱨ ᱵᱷᱩ ᱚᱨᱛᱷᱚᱱᱤᱛᱤ ᱨᱮᱱᱟᱜ ᱟᱱᱟᱴ ᱟᱨ ᱪᱮᱞᱮᱧᱡᱽ ᱤᱫᱤ ᱠᱟᱛᱮ ᱱᱚᱣᱟ ᱨᱮ ᱚᱥᱟᱨ ᱢᱟᱪᱷᱟᱛᱮ ᱜᱟᱞᱚᱪ ᱦᱩᱭᱩᱜᱚᱜᱼᱟ᱾ ᱥᱮᱨᱢᱟ ᱯᱤᱪᱷᱤ ᱨᱟᱡᱽᱟᱹᱨᱤ ᱵᱤᱨᱤᱫ ᱢᱟᱦᱟᱞ, ᱠᱷᱚᱵᱚᱨ ᱟᱨ ᱱᱟᱜᱟᱨᱤᱭᱟᱹ ᱥᱟᱶᱛᱟ ᱨᱮᱱ ᱧᱩᱢ ᱩᱨᱩᱢ ᱦᱚᱲ ᱨᱟᱭᱥᱤᱱᱟ ᱰᱟᱭᱞᱚᱜᱽ ᱨᱮᱠᱚ ᱥᱮᱞᱮᱫᱚᱜ ᱛᱟᱦᱮᱸᱱ᱾ ᱵᱤᱫᱮᱥ ᱢᱚᱱᱛᱨᱚᱠ ᱥᱟᱶ ᱡᱩᱢᱤᱫ ᱛᱮ ᱚᱵᱡᱟᱨᱵᱷᱟᱨ ᱨᱤᱥᱟᱨᱪ ᱯᱷᱟᱣᱩᱱᱰᱮᱥᱚᱱ ᱱᱚᱣᱟ ᱨᱤᱱᱤᱡ ᱥᱟᱥᱟᱯᱲᱟᱣᱤᱡ ᱫᱚ᱾ ᱵᱷᱟᱨᱚᱛ ᱨᱮᱱᱟᱜ ᱦᱚᱭ ᱦᱤᱸᱥᱤᱫ ᱫᱚᱯᱛᱚᱨ, IMD, ᱫᱚ ᱛᱮᱦᱮᱧ ᱟᱨ ᱜᱟᱯᱟ ᱯᱚᱪᱷᱤᱢ ᱵᱟᱝᱞᱟ ᱨᱮᱱᱟᱜ ᱟᱭᱢᱟ ᱡᱮᱞᱟ ᱠᱚᱨᱮ ᱥᱤᱛᱩᱝ ᱮᱞᱟᱝ ᱨᱮᱱᱟᱜ ᱥᱚᱱᱛᱚᱨ ᱠᱟᱛᱷᱟᱭ ᱢᱮᱱ ᱟᱠᱟᱫᱟ᱾ ᱱᱚᱣᱟ ᱡᱮᱞᱟ ᱠᱚᱫᱚ ᱯᱚᱪᱷᱤᱢ ᱢᱮᱫᱽᱱᱤᱯᱩᱨ, ᱯᱚᱪᱷᱤᱢ ᱵᱚᱨᱫᱷᱚᱢᱟᱱ, ᱵᱟᱸᱠᱩᱲᱟ, ᱯᱩᱨᱩᱞᱤᱭᱟᱹ ᱟᱨ ᱡᱷᱟᱲᱜᱨᱟᱢ᱾ ᱡᱟᱦᱟᱸ ᱡᱟᱦᱟᱸ ᱠᱚᱨᱮ ᱫᱚ ᱮᱞᱟᱝ ᱡᱚᱠᱷᱟ 5 ᱰᱤᱜᱽᱨᱤ ᱥᱮᱞᱥᱤᱭᱟᱥ ᱵᱟᱹᱰ ᱠᱟᱛᱮ 40 ᱰᱤᱜᱽᱨᱤ ᱥᱮᱞᱥᱤᱭᱟᱥ ᱥᱮᱴᱮᱨ ᱫᱟᱲᱮᱭᱟᱜᱼᱟ᱾ ᱫᱚᱠᱷᱤᱱ ᱵᱚᱝᱜᱚ ᱨᱮᱱᱟᱜ ᱮᱴᱟᱜ ᱡᱮᱞᱟ ᱠᱚᱨᱮ ᱫᱚ ᱡᱚᱛᱚ ᱠᱷᱚᱱᱟᱜ ᱰᱷᱮᱨ ᱮᱞᱟᱝ ᱡᱚᱠᱷᱟ ᱥᱟᱹᱵᱷᱤᱠ ᱠᱷᱚᱱ 34 ᱰᱤᱜᱽᱨᱤ ᱵᱟᱲᱦᱟᱣ ᱠᱟᱛᱮ 37 ᱰᱤᱜᱽᱨᱤ ᱥᱮᱞᱥᱤᱭᱟᱥ ᱥᱮᱴᱮᱨ ᱫᱟᱲᱮᱭᱟᱜᱼᱟ᱾ ᱦᱚᱭ ᱦᱤᱸᱥᱤᱫ ᱫᱚᱯᱛᱚᱨ ᱫᱚ ᱟᱨᱦᱚᱸᱭ ᱢᱮᱱ ᱟᱠᱟᱫᱟ, ᱫᱟᱨᱟᱭ ᱠᱟᱱ 20 ᱟᱨ 21 ᱢᱟᱨᱪ ᱫᱚᱠᱷᱤᱱ ᱵᱚᱝᱜᱚ ᱨᱮᱱᱟᱜ ᱠᱤᱪᱷᱩ ᱡᱮᱞᱟ ᱠᱚᱨᱮ ᱡᱟᱹᱲᱤ ᱦᱩᱭ ᱫᱟᱲᱮᱭᱟᱜᱼᱟ᱾ ᱩᱲᱤᱭᱟᱹ ᱯᱟᱹᱨᱥᱤ ᱨᱤᱱᱤᱡ ᱧᱩᱢ ᱩᱨᱩᱢ ᱚᱱᱚᱬᱦᱤᱭᱟᱹ ᱯᱚᱫᱽᱫᱚᱵᱷᱩᱥᱚᱱ ᱨᱚᱢᱟᱠᱟᱱᱛ ᱨᱚᱛ ᱫᱚ ᱛᱮᱦᱮᱧ ᱥᱮᱛᱟᱜ ᱮ ᱦᱟᱱᱟ ᱯᱩᱨᱤᱭᱮᱱᱟ᱾ ᱩᱱᱤᱭᱟᱜ ᱩᱢᱮᱨ ᱫᱚ ᱦᱩᱭ ᱞᱮᱱᱟ 21 ᱥᱮᱨᱢᱟ᱾ 1957 ᱵᱮᱪ ᱨᱤᱱᱤᱡ ᱟᱭᱮᱥ ᱟᱹᱢᱟᱹᱞᱤᱭᱟᱹ ᱨᱚᱢᱟᱠᱟᱱᱛ ᱵᱟᱹᱵᱩ ᱫᱚ ᱯᱚᱱᱚᱛ ᱨᱤᱱᱤᱡ ᱢᱩᱬᱩᱫ ᱥᱩᱛᱨᱮᱛ ᱦᱩᱫᱟᱹ ᱟᱨ ᱠᱮᱱᱫᱨᱤᱭᱚ ᱥᱚᱨᱠᱟᱨᱟᱜ ᱟᱭᱢᱟ ᱢᱚᱦᱚᱛ ᱟᱱᱟᱜ ᱦᱩᱫᱟᱹ ᱠᱚᱨᱮᱱᱟᱜ ᱫᱟᱭᱵᱷᱟᱨ ᱨᱮᱭ ᱛᱟᱦᱮᱸ ᱠᱟᱱᱟ᱾ ᱟᱡᱟᱜ ᱥᱨᱤ ᱨᱟᱫᱷᱟ ᱚᱱᱚᱬᱦᱮ ᱜᱷᱟᱞᱚᱜ ᱟᱭᱢᱟ ᱚᱱᱚᱬᱦᱮ ᱤᱝᱨᱮᱡᱤ ᱥᱟᱶ ᱡᱩᱫᱟᱹ ᱡᱩᱫᱟᱹ ᱵᱷᱟᱨᱚᱛ ᱨᱮᱱᱟᱜ ᱯᱟᱹᱨᱥᱤ ᱛᱮ ᱛᱚᱨᱡᱚᱢᱟ ᱟᱠᱟᱱᱟ᱾ 1998 ᱠᱷᱚᱱ 2023 ᱦᱟᱹᱵᱤᱡ ᱩᱱᱤ ᱫᱚ ᱥᱟᱦᱤᱛᱛᱚ ᱮᱠᱟᱫᱮᱢᱤ ᱨᱤᱱᱤᱡ ᱯᱟᱨᱥᱮᱛ ᱮ ᱛᱟᱦᱮᱸ ᱠᱟᱱᱟ᱾ ᱜᱟᱯᱟ ᱯᱩᱨᱤ ᱨᱮᱱᱟᱜ ᱥᱚᱨᱜᱚᱫᱟᱨ ᱨᱮ ᱩᱱᱤ ᱫᱚ ᱠᱚ ᱫᱚᱦᱚᱱᱮᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ, ᱢᱟᱱᱚᱛᱟᱱ ᱡᱩᱮᱞ ᱳᱨᱟᱸᱣ ᱟᱨ ᱳᱰᱤᱥᱟ ᱨᱤᱱᱤᱡ ᱢᱩᱠᱷᱭᱚ ᱢᱚᱱᱛᱨᱤ ᱢᱟᱱᱚᱛᱟᱱ ᱢᱳᱦᱚᱱ ᱪᱚᱨᱚᱱ ᱢᱟᱹᱡᱷᱤ ᱩᱱᱤ ᱦᱟᱱᱟ ᱯᱩᱨᱤᱭᱮᱱ ᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱤᱯᱛᱟᱨ ᱟᱠᱷᱲᱟ ᱨᱮ ᱥᱮᱞᱮᱫᱚᱜ ᱞᱟᱹᱜᱤᱫ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱜᱟᱯᱟ ᱯᱷᱩᱨᱯᱷᱩᱨᱟ ᱥᱚᱨᱤᱯ ᱮ ᱥᱮᱱᱚᱜᱼᱟ᱾ ᱩᱛᱱᱟᱹᱣ ᱤᱫᱤ ᱠᱟᱛᱮ ᱚᱸᱰᱮᱱ ᱵᱤᱫᱷᱟᱭᱚᱠ ᱟᱨ ᱯᱷᱩᱨᱯᱷᱩᱨᱟ ᱥᱚᱨᱤᱯ ᱨᱤᱱᱤᱡ ᱯᱤᱨᱡᱟᱫᱟ ᱱᱚᱣᱥᱟᱫ ᱥᱤᱫᱫᱤᱠᱤ ᱥᱟᱶ ᱧᱟᱯᱟᱢ ᱫᱚ ᱢᱚᱦᱚᱛ ᱟᱱᱟᱜ ᱠᱟᱱᱟ ᱢᱮᱱᱛᱮ ᱟᱹᱱᱤ ᱵᱷᱟᱹᱵᱤᱜ ᱠᱟᱱᱟ᱾ ᱨᱟᱢᱡᱟᱱ ᱪᱟᱸᱫᱚ ᱱᱟᱜᱚᱥ ᱛᱮ ᱯᱷᱩᱨᱯᱷᱩᱨᱟ ᱥᱚᱨᱤᱯ ᱨᱮ ᱥᱚᱨᱠᱟᱨᱤ ᱠᱩᱨᱩᱢᱩᱴᱩ ᱛᱮ ᱤᱯᱛᱟᱨ ᱦᱮᱞᱢᱮᱞ ᱫᱚ ᱥᱟᱯᱲᱟᱜ ᱠᱟᱱᱟ᱾ ᱚᱱᱟ ᱥᱟᱶᱛᱮ ᱱᱚᱣᱟ ᱥᱟᱸᱜᱷᱟᱨ ᱨᱮ ᱯᱤᱨᱡᱟᱫᱟ ᱛᱚᱦᱟ ᱥᱤᱫᱫᱤᱠᱤ ᱥᱟᱶ ᱦᱚᱸᱭ ᱧᱟᱯᱟᱢ ᱛᱟᱨᱟᱜᱼᱟ ᱢᱮᱱᱛᱮ ᱵᱟᱲᱟᱭ ᱧᱟᱢ ᱟᱠᱟᱱᱟ᱾ ᱢᱩᱠᱷᱭᱚ ᱢᱚᱱᱛᱨᱤᱭᱟᱜ ᱥᱟᱸᱜᱷᱟᱨ ᱧᱮᱞ ᱠᱟᱛᱮ ᱯᱷᱩᱨᱯᱷᱩᱨᱟ ᱥᱚᱨᱤᱯ ᱨᱮ ᱟᱹᱰᱤ ᱩᱨᱤᱡ ᱱᱤᱨᱟᱹᱭ ᱠᱚ ᱥᱟᱯᱲᱟᱣ ᱟᱠᱟᱫᱟ᱾ ᱢᱮᱱ ᱛᱚᱨᱟ ᱞᱮᱠ ᱠᱟᱱᱟ, ᱛᱨᱤᱱᱢᱩᱞ ᱠᱚᱝᱜᱨᱮᱥ ᱠᱷᱮᱢᱚᱛᱟ ᱨᱮ ᱦᱮᱡ ᱠᱟᱛᱮ ᱱᱚᱣᱟ ᱜᱷᱟᱞᱚᱜ ᱛᱮᱥᱟᱨ ᱫᱷᱟᱣ ᱯᱷᱩᱨᱯᱷᱩᱨᱟ ᱥᱚᱨᱤᱯ ᱮ ᱥᱮᱱᱚᱜ ᱠᱟᱱᱟ ᱢᱩᱠᱷᱭᱚ ᱢᱚᱱᱛᱨᱤ ᱫᱚ᱾ ᱯᱷᱚᱥᱚᱞ ᱨᱮ ᱟᱨᱥᱮᱱᱤᱠ ᱴᱮᱠᱟᱣ ᱞᱟᱹᱜᱤᱫ ᱵᱤᱫᱷᱟᱱ ᱪᱚᱱᱫᱨᱚ ᱪᱟᱥ ᱡᱮᱜᱮᱛ ᱵᱤᱨᱫᱟᱹᱜᱟᱲ ᱟᱨ ICAR-IIAB ᱨᱟᱸᱪᱤᱣᱟᱜ ᱡᱩᱢᱤᱫ ᱠᱩᱨᱩᱢᱩᱴᱩ ᱛᱮ ᱩᱛᱱᱟᱹᱣ ᱟᱱ ᱠᱟᱹᱢᱤ ᱦᱚᱨᱟ ᱛᱟᱹᱨᱤ ᱨᱮ ᱱᱚᱫᱤᱭᱟ ᱨᱮᱱᱟᱜ ᱪᱟᱠᱫᱚᱦᱚ ᱵᱞᱚᱠ ᱨᱮ ᱥᱟᱱᱟᱢ ᱞᱮᱠᱟᱱ ᱩᱛᱱᱟᱹᱣ ᱯᱟᱱᱛᱷᱟ ᱜᱮᱞᱮ ᱵᱤᱞᱤᱜ ᱠᱟᱱᱟ᱾ ᱱᱚᱣᱟ ᱫᱚ 3 ᱥᱮᱨᱢᱟ ᱫᱷᱩᱨᱤᱭᱟᱹ ᱪᱟᱞᱟᱜᱼᱟ᱾ ᱪᱟᱠᱫᱚᱦᱚ ᱵᱞᱚᱠ ᱨᱮᱱᱟᱜ ᱦᱟᱥᱟ ᱨᱮ ᱟᱹᱰᱤ ᱡᱳᱨ ᱟᱨᱥᱮᱱᱤᱠ ᱢᱮᱱᱟᱜᱼᱟ᱾ ᱚᱱᱟᱛᱮ ᱴᱚᱴᱷᱟ ᱨᱮ ᱪᱟᱥ ᱚᱱ ᱟᱱᱟᱡᱽ ᱨᱮ ᱦᱟᱥᱟ ᱟᱨ ᱫᱟᱜ ᱠᱷᱚᱱ ᱟᱨᱥᱮᱱᱤᱠ ᱵᱚᱞᱚᱱ ᱨᱮᱱᱟᱜ ᱵᱚᱛᱚᱨ ᱢᱮᱱᱟᱜᱼᱟ᱾ ᱱᱚᱣᱟ ᱚᱵᱚᱥᱛᱷᱟ ᱨᱮ ᱪᱟᱥ ᱟᱪᱮᱛ ᱥᱤᱵᱤᱨ ᱠᱚᱨᱟᱣ ᱠᱟᱛᱮ ᱪᱟᱹᱥᱤ ᱠᱚ ᱞᱟᱹᱠᱛᱤᱭᱟᱱᱟᱜ ᱫᱤᱥ ᱦᱩᱫᱤ ᱠᱚ ᱮᱢᱟ ᱟᱠᱚ ᱠᱟᱱᱟ᱾ ᱱᱚᱣᱟ ᱛᱟᱞᱟᱛᱮ ᱤᱛᱟᱹ ᱟᱨ ᱪᱟᱥ ᱨᱮᱱᱟᱜ ᱡᱤᱱᱤᱥ ᱪᱟᱹᱥᱤ ᱠᱚᱣᱟᱜ ᱛᱤ ᱨᱮᱠᱚ ᱪᱟᱞᱟ᱾ ᱱᱟᱣᱟ ᱫᱤᱞᱞᱤ ᱨᱮ ᱮᱭᱟᱭ ᱟᱱᱟᱜ ᱦᱚᱠᱤ ᱤᱱᱰᱤᱭᱟ ᱥᱮᱨᱢᱟ ᱯᱩᱨᱟᱹᱣ ᱥᱤᱨᱯᱷᱟᱹ 2024 ᱨᱮ ᱯᱨᱚᱥᱟᱨ ᱵᱷᱟᱨᱚᱛᱤ ᱦᱚᱠᱤ ᱤᱱᱰᱤᱭᱟ ᱡᱟᱢᱟᱱ ᱞᱟᱞ ᱥᱚᱨᱢᱟ ᱫᱚ ᱮᱣᱟᱨᱰ ᱯᱷᱚᱨ ᱤᱱᱵᱷᱮᱞᱩᱮᱵᱚᱞ ᱠᱚᱱᱴᱨᱤᱵᱤᱭᱩᱥᱚᱱ 2024 ᱥᱤᱨᱯᱷᱟᱹᱭ ᱦᱟᱢᱮᱴ ᱟᱠᱟᱫᱟ᱾ ᱫᱤᱥᱚᱢ ᱡᱟᱠᱟᱛ ᱨᱮ ᱦᱚᱠᱤ ᱨᱮᱱᱟᱜ ᱯᱟᱥᱱᱟᱣ ᱨᱮ ᱯᱨᱚᱥᱟᱨ ᱵᱷᱟᱨᱚᱛᱤ ᱞᱮᱛᱟᱲᱮ ᱪᱷᱩᱴᱟᱹᱣ ᱟᱠᱟᱱᱟ᱾ ᱚᱱᱟ ᱠᱷᱟᱹᱛᱤᱨ ᱱᱚᱣᱟ ᱥᱤᱨᱯᱷᱟᱹ ᱫᱚᱠᱚ ᱪᱟᱞ ᱟᱫᱮᱭᱟ᱾ ᱟᱠᱷᱲᱟ ᱨᱮ ᱦᱚᱠᱤ ᱤᱱᱰᱤᱭᱟ ᱯᱟᱦᱴᱟ ᱠᱷᱚᱱ ᱜᱮ 1935 ᱨᱮ ᱡᱮᱜᱮᱛ ᱠᱟᱯ ᱡᱤᱛᱠᱟᱹᱨᱤᱭᱟᱹ ᱫᱚᱞ ᱨᱮᱱ ᱥᱚᱦᱮᱫ ᱠᱚ ᱦᱚᱠᱤ ᱤᱱᱰᱤᱭᱟ ᱢᱮᱡᱚᱨ ᱫᱷᱮᱭᱟᱱᱪᱟᱸᱫᱽ ᱡᱤᱵᱚᱱ ᱠᱨᱤᱛᱤ ᱯᱩᱨᱚᱥᱠᱟᱨ ᱞᱮᱠᱟᱛᱮ 5 ᱞᱟᱠᱷ ᱴᱟᱠᱟ ᱱᱚᱜᱚᱫ ᱠᱚ ᱪᱟᱞᱟᱫ ᱠᱚᱣᱟ᱾ 2024 ᱨᱤᱱᱤᱡ ᱥᱚᱨᱮᱥ ᱛᱤᱨᱞᱟᱹ ᱦᱚᱠᱤ ᱠᱷᱮᱞᱳᱰᱤᱭᱟᱹ ᱯᱩᱨᱚᱥᱠᱟᱨ ᱫᱚᱭ ᱦᱟᱢᱮᱴ ᱟᱠᱟᱫᱟ ᱥᱚᱵᱤᱛᱟ ᱯᱩᱱᱤᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱵᱟᱦᱟᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱟᱠᱚ ᱨᱟᱢ ᱠᱤᱥᱠᱩ ᱟᱨ ᱥᱟᱶᱛᱮᱱ ᱠᱚ᱾ ᱟᱸᱡᱚᱢᱟᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱯᱟᱛᱷᱟᱢ ᱠᱚ ᱛᱟᱞᱟᱛᱮ ᱥᱟᱬᱮᱥ ᱪᱮᱸᱜᱷᱟᱣᱱᱟ, ᱱᱤᱭᱟᱹ ᱵᱟᱵᱚᱫ ᱛᱮ ᱛᱷᱩᱛᱤ᱾ ᱛᱷᱩᱛᱤᱭᱟᱭ ᱥᱚᱛᱛᱮᱥᱣᱚᱨ ᱢᱩᱨᱢᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱧᱩᱢ ᱩᱨᱩᱢ ᱚᱱᱚᱬᱦᱤᱭᱟᱹ ᱚᱢᱨᱤᱛ ᱦᱟᱸᱥᱫᱟᱜ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱬᱦᱤᱭᱟᱹ ᱢᱟᱱᱚᱛᱟᱱ ᱚᱢᱨᱤᱛ ᱦᱟᱸᱥᱫᱟ ᱜᱚᱢᱠᱮ᱾ ᱡᱚᱦᱟᱨ ᱦᱟᱸᱥᱫᱟ ᱜᱚᱢᱠᱮ᱾ ᱡᱚᱦᱟᱨ᱾ ᱦᱟᱸᱥᱫᱟ ᱜᱚᱢᱠᱮ, ᱟᱢ ᱫᱚ ᱡᱟᱦᱟᱸ ᱞᱮ ᱵᱟᱰᱟᱭᱟ, 70 ᱫᱚᱥᱚᱠ ᱨᱤᱱᱤᱡ ᱚᱱᱚᱬᱦᱤᱭᱟᱹ ᱠᱟᱱᱟᱢ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱵᱩᱠᱟᱹ ᱛᱚᱯᱟ ᱚᱲᱟᱜ ᱫᱚ ᱢᱟᱢᱟ ᱚᱲᱟᱜ, ᱵᱩᱲᱤᱥᱳᱞ᱾ ᱚᱸᱰᱮᱧ ᱡᱟᱱᱟᱢ ᱟᱠᱟᱱᱟ᱾ ᱟᱨ ᱦᱟᱨᱟ ᱟᱠᱟᱱᱟᱹᱧ ᱠᱟᱹᱥᱤᱭᱟᱹ ᱨᱮ᱾ ᱟᱨ ᱱᱤᱛᱚᱜ ᱫᱚ ᱢᱤᱱᱟᱹᱧᱟ ᱨᱚᱜᱷᱩᱱᱟᱛᱷᱯᱩᱨ, ᱡᱷᱟᱲᱜᱨᱟᱢ ᱨᱮ᱾ ᱟᱪᱪᱷᱟ, ᱟᱢᱟᱜ ᱡᱟᱱᱟᱢ ᱫᱚ ᱚᱠᱟ ᱥᱟᱞ ᱨᱮ? ᱤᱧᱟᱹᱜ ᱡᱟᱱᱟᱢ ᱫᱚ 1945 ᱥᱟᱞ 11 ᱡᱩᱞᱟᱭ᱾ ᱵᱟᱵᱟᱣᱟᱜ ᱧᱩᱛᱩᱢ ᱫᱚ? ᱞᱚᱠᱠᱷᱤᱨᱟᱢ ᱦᱟᱸᱥᱫᱟ᱾ ᱞᱚᱠᱠᱷᱤᱨᱟᱢ ᱦᱟᱸᱥᱫᱟ᱾ ᱟᱨ ᱟᱭᱳᱣᱟᱜ ᱧᱩᱛᱩᱢ? ᱵᱩᱫᱩᱢᱩᱱᱤ ᱦᱟᱸᱥᱫᱟ᱾ ᱟᱢᱟᱜ ᱚᱞᱚᱜ ᱡᱤᱭᱚᱱ ᱫᱚ ᱟᱛᱳ ᱨᱮᱱᱟᱜ ᱥᱠᱩᱞ ᱠᱷᱚᱱ ᱮᱦᱚᱵ ᱞᱮᱱᱟ? ᱦᱳᱭ, ᱟᱞᱮ ᱥᱩᱨ ᱟᱛᱳ ᱜᱮ, ᱫᱩᱵᱨᱟᱡᱽᱯᱩᱨ ᱯᱨᱟᱭᱢᱟᱨᱤ ᱥᱠᱩᱞ᱾ ᱚᱱᱟ ᱫᱚ ᱡᱷᱟᱲᱜᱨᱟᱢ ᱥᱩᱨ? ᱡᱷᱟᱲᱜᱨᱟᱢ ᱥᱩᱨ ᱨᱮᱜᱮ, ᱟᱞᱮ ᱠᱟᱹᱥᱤᱭᱟ ᱟᱛᱳ ᱥᱩᱨ᱾ 53 ᱥᱟᱞ ᱨᱤᱧ ᱵᱷᱩᱨᱛᱤ ᱞᱮᱱᱟ, ᱜᱚᱲᱚᱢ ᱦᱟᱲᱟᱢᱮ ᱵᱷᱩᱨᱛᱤ ᱞᱤᱫᱤᱧᱟ᱾ ᱟᱪᱪᱷᱟ᱾ ᱛᱤᱱ ᱥᱮᱨᱢᱟ ᱚᱸᱰᱮᱢ ᱯᱟᱲᱦᱟᱣ ᱞᱮᱱᱟ? 4 ᱥᱮᱨᱢᱟ᱾ 4 ᱥᱮᱨᱢᱟ, ᱢᱟᱱᱮ ᱦᱳᱭ᱾ ᱠᱞᱟᱥ 4 ᱚᱸᱰᱮ ᱠᱷᱚᱱᱮᱢ ᱯᱟᱥ ᱠᱮᱫᱟ? ᱦᱳᱭ, 4 ᱯᱟᱥ ᱠᱟᱛᱮ 57 ᱥᱟᱞ ᱨᱮ ᱠᱩᱢᱩᱫ ᱠᱩᱢᱟᱨᱤ ᱥᱠᱩᱞ ᱨᱮᱧ ᱵᱷᱩᱨᱛᱤᱭᱮᱱᱟ, 5 ᱨᱮ᱾ ᱠᱩᱢᱩᱫ ᱠᱩᱢᱟᱨᱤ ᱠᱷᱚᱱ ᱜᱮ ᱠᱤ ᱟᱢ ᱫᱚ ᱢᱮᱴᱨᱤᱠ ᱮᱢ ᱯᱟᱥ ᱠᱮᱫᱟ ᱥᱮ ᱩᱱ ᱚᱠᱛᱚ ᱫᱚ ᱦᱟᱭᱟᱨ ᱥᱮᱠᱮᱱᱰᱟᱨᱤ ᱛᱟᱦᱮᱸ ᱠᱟᱱᱟ? ᱦᱟᱭᱟᱨ ᱥᱮᱠᱮᱱᱰᱟᱨᱤ ᱦᱩᱭ ᱠᱟᱱᱟ 1965 ᱥᱟᱞ ᱨᱮ, ᱥᱮᱠᱮᱱᱰ ᱰᱤᱵᱷᱤᱥᱚᱱ ᱛᱮ ᱢᱤᱫᱴᱟᱝ ᱥᱟᱵᱡᱮᱠᱴ ᱨᱮ ᱞᱮᱴᱟᱨ ᱧᱟᱢ ᱠᱟᱛᱮᱧ ᱯᱟᱥ ᱟᱠᱟᱫᱟ, ᱥᱚᱨᱴ ᱦᱮᱱᱰ ᱴᱟᱭᱤᱯ ᱨᱮ᱾ ᱟᱪᱪᱷᱟ᱾ ᱠᱚᱢᱟᱨᱥ ᱤᱧ ᱦᱟᱛᱟᱣ ᱞᱮᱫᱟ᱾ ᱟᱪᱪᱷᱟ, ᱠᱚᱢᱟᱨᱥ ᱨᱤᱱᱤᱡ ᱯᱟᱹᱴᱷᱩᱣᱟᱹᱢ ᱛᱟᱦᱮᱸ ᱠᱟᱱᱟ᱾ ᱦᱳᱭ᱾ ᱚᱱᱟ ᱛᱟᱭᱚᱢ ᱡᱷᱟᱲᱜᱨᱟᱢ ᱨᱟᱡᱽ ᱠᱚᱞᱮᱡᱽ, ᱚᱱᱟ ᱫᱚᱥᱟᱨ ᱥᱮᱨᱢᱟ ᱜᱤᱧ ᱵᱷᱩᱨᱛᱤᱭᱮᱱᱟ᱾ ᱚᱸᱰᱮ ᱫᱚ ᱟᱨᱴᱥ ᱦᱟᱛᱟᱣ ᱠᱟᱛᱮ᱾ ᱦᱮᱸ, ᱢᱟ ᱞᱟᱹᱭ ᱢᱮ᱾ 67 ᱨᱮ ᱯᱚᱨᱤᱠᱠᱷᱟ ᱮᱢ ᱠᱟᱛᱮ ᱪᱟᱞᱟᱣᱱᱟᱹᱧ ᱠᱷᱮᱡᱩᱨᱤ ᱵᱞᱚᱠ, ᱢᱟᱱᱮ 16/3/68 ᱴᱟᱭᱯᱤᱥᱴ ᱠᱞᱟᱨᱠ ᱦᱤᱥᱟᱹᱵ ᱛᱮ ᱢᱤᱫᱴᱟᱝ ᱮᱯᱚᱭᱮᱱᱴᱢᱮᱱᱴ ᱦᱮᱡ ᱞᱮᱱᱟ᱾ ᱩᱱ ᱫᱚ ᱠᱚᱞᱮᱡᱽ ᱨᱮᱜᱮᱢ ᱯᱟᱲᱦᱟᱜ ᱛᱟᱦᱮᱸᱫ? ᱦᱮᱸ, ᱠᱚᱞᱮᱡᱽ ᱨᱮᱜᱮᱧ ᱯᱟᱲᱦᱟᱜ ᱛᱟᱦᱮᱸᱫ᱾ ᱟᱪᱪᱷᱟ᱾ ᱟᱫᱚ ᱯᱚᱨᱤᱠᱠᱷᱟ ᱫᱚᱧ ᱮᱢ ᱦᱚᱴᱚ ᱟᱠᱟᱫᱟ᱾ ᱚᱱᱟ ᱦᱚᱸ ᱜᱨᱮᱡᱩᱭᱮᱥᱚᱱ ᱨᱮᱱᱟᱜ ᱚᱱᱟ ᱯᱟᱨᱴ 2 ᱯᱚᱨᱤᱠᱠᱷᱟ ᱫᱚ 1973 ᱨᱮᱧ ᱮᱢ ᱞᱮᱫᱟ᱾ ᱤᱭᱟᱹ ᱨᱤᱧ ᱠᱟᱴᱟᱣ ᱮᱱᱟ, ᱤᱠᱳᱱᱚᱢᱤᱠᱥ ᱨᱮ᱾ ᱟᱪᱪᱷᱟ᱾ ᱟᱫᱚ ᱵᱟᱹᱧ ᱯᱟᱲᱦᱟᱣ ᱠᱟᱱᱟ, ᱟᱫᱚ ᱥᱟᱨᱵᱷᱤᱥ ᱞᱟᱭᱤᱯᱷ ᱨᱮ ᱵᱚᱞᱚᱭᱮᱱᱟ᱾ ᱵᱚᱞᱚᱭᱮᱱᱟᱹᱧ᱾ 16/3/68 ᱨᱮ ᱡᱚᱭᱮᱱ ᱟᱠᱟᱫᱟᱹᱧ ᱴᱟᱭᱯᱤᱥᱴ ᱠᱞᱟᱨᱠ ᱦᱤᱥᱟᱹᱵ ᱛᱮ᱾ ᱟᱪᱪᱷᱟ, ᱴᱟᱭᱯᱤᱥᱴ ᱠᱞᱟᱨᱠ᱾ ᱠᱞᱟᱨᱠ ᱦᱤᱥᱟᱹᱵ ᱛᱮ? ᱵᱤᱰᱤᱳ ᱚᱯᱷᱤᱥ ᱨᱮ᱾ ᱵᱤᱰᱤᱳ ᱚᱯᱷᱤᱥ ᱨᱮ᱾ ᱦᱮᱸ, ᱠᱷᱮᱡᱩᱨᱤ ᱫᱚ ᱱᱮᱛᱟᱨ ᱫᱚ ᱯᱩᱨᱵᱚ ᱢᱮᱫᱽᱱᱤᱯᱩᱨ᱾ ᱯᱩᱨᱵᱚ ᱢᱮᱫᱽᱱᱤᱯᱩᱨ ᱨᱮ ᱯᱟᱲᱟᱣ ᱟᱠᱟᱱᱟ᱾ ᱚᱱᱟ ᱛᱟᱭᱱᱚᱢ ᱜᱮ ᱟᱢᱟᱜ ᱠᱟᱹᱢᱤ ᱡᱤᱭᱚᱱ ᱮᱦᱚᱵ ᱮᱱᱟ? ᱦᱮᱸ, ᱠᱟᱹᱢᱤ ᱡᱤᱭᱚᱱ ᱮᱦᱚᱵ ᱮᱱᱟ᱾ ᱚᱠᱟ ᱠᱚᱨᱮᱢ ᱠᱟᱹᱢᱤ ᱵᱟᱲᱟ ᱟᱠᱟᱫᱟ? ᱤᱧ ᱫᱚᱧ ᱠᱟᱹᱢᱤ ᱟᱠᱟᱫᱟ 72 ᱫᱷᱟᱹᱨᱤᱡ ᱫᱚ ᱠᱷᱮᱡᱩᱨᱤ ᱨᱮ᱾ 72 ᱨᱮᱜᱮᱧ ᱡᱚᱭᱮᱱ ᱠᱮᱫᱟ ᱟᱨᱚ ᱵᱮᱞᱯᱟᱦᱟᱲᱤ ᱨᱮ, ᱴᱟᱭᱯᱤᱥᱴ ᱠᱞᱟᱨᱠ ᱦᱤᱥᱟᱹᱵ ᱛᱮ᱾ 74 ᱨᱮ ᱡᱩᱱ ᱨᱮ ᱡᱷᱟᱲᱜᱨᱟᱢ ᱵᱞᱚᱠ ᱨᱮ᱾ ᱚᱸᱰᱮ ᱠᱷᱚᱱᱤᱧ ᱠᱮᱥᱤᱭᱟᱨ ᱮᱱᱟ 78 ᱨᱮ᱾ 78 ᱠᱷᱚᱱ 87 ᱫᱚ ᱠᱮᱥᱤᱭᱟᱨ᱾ ᱟᱨ 87 ᱨᱮᱱᱟᱜ ᱜᱮ ᱡᱩᱱ ᱨᱮ ᱵᱚᱲᱚ ᱵᱟᱹᱵᱩ ᱦᱤᱥᱟᱹᱵ ᱛᱤᱧ ᱪᱟᱞᱟᱣᱱᱟ ᱵᱟᱹᱞᱤᱭᱟᱹᱵᱮᱲᱟ, ᱜᱳᱯᱤᱵᱚᱞᱞᱚᱵᱷᱯᱩᱨ 2 ᱵᱞᱚᱠ ᱱᱮᱛᱟᱨ ᱫᱚ᱾ ᱚᱸᱰᱮ ᱠᱷᱚᱱᱤᱧ ᱟᱨᱚ ᱯᱨᱚᱢᱳᱥᱚᱱ ᱧᱟᱢ ᱠᱟᱛᱮᱧ ᱪᱟᱞᱟᱣᱱᱟ ᱨᱟᱱᱤᱵᱟᱸᱫᱷ ᱡᱚᱭᱮᱱᱴ ᱵᱤᱰᱤᱳ ᱦᱤᱥᱟᱹᱵ ᱛᱮ᱾ ᱨᱤᱴᱟᱭᱟᱨ ᱫᱚ ᱦᱩᱭ ᱠᱟᱱᱟ ᱥᱟᱨᱮᱝᱜᱟ ᱵᱞᱚᱠ ᱨᱮ᱾ ᱥᱟᱨᱮᱝᱜᱟ ᱵᱞᱚᱠ ᱨᱮ ᱡᱚᱠᱷᱚᱱ ᱨᱤᱴᱟᱭᱟᱨ ᱮᱱᱟ, ᱚᱱᱟ ᱫᱚ ᱚᱠᱟ ᱥᱟᱞ ᱨᱮ? 5 ᱨᱮᱜᱮ᱾ 2005 ᱨᱮ᱾ ᱟᱢ ᱫᱚ ᱚᱠᱟ ᱦᱩᱫᱟᱹ ᱠᱷᱚᱱᱮᱢ ᱨᱤᱴᱟᱭᱟᱨ ᱟᱠᱟᱱᱟ? ᱡᱚᱭᱮᱱᱴ ᱵᱤᱰᱤᱳ ᱠᱷᱚᱱ ᱜᱮ? ᱦᱮᱸ, ᱡᱚᱭᱮᱱᱴ ᱵᱤᱰᱤᱳ ᱠᱷᱚᱱ᱾ ᱡᱚᱭᱮᱱᱴ ᱵᱤᱰᱤᱳ ᱠᱷᱚᱱ ᱜᱮᱢ ᱟᱢ ᱡᱤᱨᱟᱹᱣ ᱟᱠᱟᱱᱟᱢ ᱱᱚᱣᱟ ᱠᱟᱹᱢᱤ ᱠᱷᱚᱱ ᱜᱮ᱾ ᱟᱪᱪᱷᱟ, ᱟᱢᱟᱜ ᱵᱟᱯᱞᱟ ᱡᱤᱭᱚᱱ ᱫᱚ ᱛᱟᱦᱞᱮ ᱚᱠᱟ ᱚᱠᱛᱚ ᱨᱮ? 74 ᱨᱮᱫᱚ ᱢᱟᱱᱮ ᱚᱲᱟᱜ ᱨᱮᱱᱟᱜ ᱚᱵᱚᱥᱛᱷᱟ ᱠᱷᱩᱵ ᱠᱷᱟᱨᱟᱯ ᱛᱟᱦᱮᱸ ᱠᱟᱱᱟ᱾ ᱟᱫᱚ ᱤᱛᱩᱫ ᱫᱚᱦᱚ ᱦᱩᱭ ᱞᱮᱱᱟ᱾ ᱟᱫᱚ 75 ᱚᱱᱟ ᱨᱟᱛ ᱞᱟᱦᱟ ᱵᱟᱯᱞᱟ ᱦᱩᱭ ᱠᱟᱱᱟ᱾ ᱟᱨ ᱦᱤᱞᱤᱭᱟᱜ ᱧᱩᱛᱩᱢ? ᱢᱚᱱᱤᱢᱟᱞᱟ ᱦᱟᱸᱥᱫᱟ᱾ ᱟᱪᱪᱷᱟ, ᱟᱨ ᱩᱱᱠᱩ ᱫᱚ ᱥᱚᱨᱮᱱ ᱦᱚᱲ᱾ ᱦᱮᱸ, ᱦᱮᱸ, ᱦᱮᱸ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱫᱚ, ᱢᱟᱨᱟᱝ ᱵᱟᱹᱵᱩ ᱫᱚ ᱥᱩᱵᱨᱚᱛᱚ ᱦᱟᱸᱥᱫᱟ, ᱛᱟᱞᱟ ᱵᱟᱹᱵᱩ ᱫᱚ ᱨᱚᱱᱚᱵᱤᱨ ᱦᱟᱸᱥᱫᱟ, ᱟᱨ ᱦᱩᱰᱤᱧ ᱢᱟᱹᱭ ᱫᱚ ᱩᱱᱤ ᱫᱚ ᱢᱚᱭᱛᱨᱤ ᱦᱟᱸᱥᱫᱟ᱾ ᱡᱷᱚᱛᱚ ᱜᱮᱠᱚ ᱠᱟᱹᱢᱤ ᱠᱟᱱᱟ ᱱᱤᱛᱚᱜ? ᱢᱤᱫ ᱢᱟᱨᱟᱝ ᱵᱟᱹᱵᱩ ᱵᱮᱵᱥᱟᱭᱟᱭ, ᱟᱨ ᱦᱚᱯᱚᱱ ᱵᱟᱹᱵᱩ ᱫᱚ ᱥᱤᱵᱷᱤᱞ ᱤᱧᱡᱤᱱᱤᱭᱟᱨ, ᱟᱨ ᱦᱚᱯᱚᱱ ᱢᱟᱹᱭ ᱫᱚ ᱢᱤᱫ ᱦᱚᱲ ᱜᱮᱭᱟ, ᱩᱱᱤ ᱫᱚ ᱵᱟᱝᱞᱟ ᱚᱱᱟᱨᱥ ᱮ ᱯᱟᱲᱦᱟᱜ ᱠᱟᱱᱟᱭ ᱠᱟᱯᱜᱟᱲᱤ ᱠᱚᱞᱮᱡᱽ ᱨᱮ᱾ ᱟᱪᱪᱷᱟ, ᱟᱪᱪᱷᱟ᱾ ᱱᱮᱥ ᱯᱟᱨᱴ 2ᱭ ᱮᱢᱟ᱾ ᱯᱟᱨᱴ 2ᱭ ᱮᱢᱟ᱾ ᱦᱳᱭ᱾ ᱱᱤᱛᱚᱜ ᱫᱚ ᱟᱞᱟᱝ ᱞᱟᱝ ᱜᱟᱞᱢᱟᱨᱟᱣᱟ ᱟᱢᱟᱜ ᱥᱟᱶᱦᱮᱫ ᱪᱟᱨᱪᱟ ᱵᱟᱵᱚᱫ ᱛᱮ᱾ ᱚᱠᱟ ᱞᱮᱠᱟᱛᱮ ᱥᱟᱶᱦᱮᱫ ᱪᱟᱨᱪᱟ ᱨᱮᱢ ᱦᱮᱡ ᱮᱱᱟ? ᱥᱟᱶᱦᱮᱫ ᱪᱟᱨᱪᱟ ᱫᱚ ᱢᱤᱫᱴᱟᱝ ᱟᱞᱮ ᱚᱲᱟᱜ ᱨᱮᱜᱮ ᱢᱤᱫᱴᱟᱝ ᱯᱚᱨᱤᱵᱮᱥ ᱛᱟᱦᱮᱸ ᱠᱟᱱᱟ᱾ ᱟᱪᱪᱷᱟ᱾ ᱜᱚᱲᱚᱢ ᱦᱟᱲᱟᱢ ᱴᱷᱮᱱᱤᱧ ᱥᱮᱬᱟ ᱟᱠᱟᱫᱟ ᱚᱞᱚᱜ ᱯᱟᱲᱦᱟᱣ, ᱵᱤᱱᱛᱤ ᱵᱟᱠᱷᱮᱲ, ᱟᱨ ᱭᱳ ᱴᱷᱮᱱᱤᱧ ᱥᱮᱬᱟ ᱞᱮᱫᱟ, ᱮᱸᱜᱟᱧ ᱴᱷᱮᱱ, ᱥᱮᱨᱮᱧ᱾ ᱚᱱᱟ ᱫᱚ ᱜᱤᱫᱽᱨᱟᱹ ᱡᱤᱵᱚᱱ ᱨᱮᱜᱮ᱾ ᱦᱮᱸ, ᱦᱮᱸ᱾ ᱢᱟᱱᱮ ᱚᱲᱟᱜ ᱚᱵᱚᱥᱛᱷᱟ ᱛᱚ ᱴᱷᱤᱠ ᱵᱟᱝ ᱛᱟᱦᱮᱸ ᱠᱟᱱᱟ᱾ ᱟᱫᱚ ᱤᱧ ᱫᱚ ᱜᱟᱹᱭ ᱜᱩᱯᱤ ᱠᱚ ᱠᱩᱞᱤᱧᱟ᱾ ᱟᱫᱚ ᱚᱱᱮ ᱡᱮ ᱮᱠᱞᱟ ᱮᱠᱞᱟ ᱜᱟᱹᱭ ᱜᱩᱯᱤ ᱦᱩᱭᱩᱜᱼᱟ, ᱚᱸᱰᱮ ᱟᱫᱚ ᱪᱮᱬᱮ ᱪᱤᱯᱨᱩ, ᱛᱟᱨᱯᱚᱨᱮ ᱵᱤᱨ ᱨᱮᱱ ᱡᱤᱵᱽ ᱡᱤᱭᱟᱹᱞᱤ, ᱩᱱᱠᱩ ᱥᱟᱶ ᱛᱟᱦᱮᱱ ᱦᱩᱭ ᱞᱮᱱᱟ᱾ ᱚᱱᱟ ᱥᱟᱶ ᱛᱮᱜᱮ ᱚᱱᱟ ᱮᱠᱞᱟ ᱮᱠᱞᱟᱧ ᱥᱮᱨᱮᱧ ᱡᱚᱝᱟ᱾ ᱢᱟᱱᱮ ᱟᱢ ᱫᱚ ᱥᱮᱨᱮᱧ ᱨᱩᱥᱤᱠᱟ ᱦᱚᱸ ᱠᱟᱱᱟᱢ? ᱦᱮᱸ, ᱥᱮᱨᱮᱧ ᱨᱩᱥᱤᱠᱟ ᱫᱚ ᱯᱳᱭᱞᱳ᱾ ᱵᱟᱱᱟᱢ ᱫᱚ ᱚᱸᱰᱮ ᱜᱤᱧ ᱥᱮᱬᱟ ᱞᱮᱫᱟ᱾ ᱟᱪᱪᱷᱟ᱾ ᱟᱨ ᱚᱸᱰᱮ ᱦᱚᱯᱚᱱ ᱵᱟ ᱦᱚᱲ ᱥᱟᱶ ᱞᱤᱧ ᱜᱩᱯᱤᱭᱟ, ᱩᱱᱤ ᱫᱚ ᱥᱟᱹᱵᱩᱣᱟᱹ ᱦᱟᱲᱟᱢ ᱜᱚᱲᱚᱢ ᱛᱮᱫ ᱠᱚᱲᱟ᱾ ᱢᱟᱱᱮ ᱱᱟᱢᱡᱟᱫᱟ ᱠᱩᱸᱰᱤᱭᱟᱹ, ᱵᱤᱦᱟᱨ, ᱵᱮᱝᱜᱚᱞ, ᱩᱲᱤᱥᱥᱟ᱾ ᱩᱱᱤ ᱥᱟᱝᱜᱮ ᱤᱧ ᱫᱚ ᱵᱟᱱᱟᱢ ᱫᱚᱭ ᱥᱮᱬᱟ ᱟᱹᱫᱤᱧᱟᱭ᱾ ᱚᱞ ᱵᱮᱞ ᱨᱮᱫᱚ ᱚᱠᱟ ᱞᱮᱠᱟᱛᱮᱢ ᱦᱮᱡ ᱮᱱᱟ? ᱚᱞ ᱵᱮᱞ ᱨᱮᱫᱚᱧ ᱦᱮᱡ ᱮᱱᱟ ᱡᱚᱠᱷᱚᱱ ᱤᱧᱟᱹᱜ ᱜᱷᱟᱨᱚᱸᱡᱽ ᱨᱮ ᱠᱤᱝᱵᱟ ᱪᱟᱹᱠᱨᱤ ᱡᱤᱵᱚᱱ ᱨᱮ ᱠᱷᱩᱵ ᱵᱮᱛᱷᱟᱧ ᱧᱟᱢ ᱮᱫᱟ, ᱡᱮ ᱱᱩᱠᱩ ᱨᱮᱸᱜᱮᱡ ᱱᱟᱪᱟᱨ ᱦᱚᱲ ᱚᱯᱷᱤᱥ ᱨᱮ ᱦᱮᱡ ᱠᱟᱛᱮ ᱴᱷᱤᱠ ᱢᱚᱛᱚ ᱠᱟᱛᱷᱟ ᱵᱟᱠᱚ ᱞᱟᱹᱭ ᱫᱟᱲᱮᱭᱟᱜᱼᱟ᱾ ᱢᱟᱱᱮ ᱟᱵᱚ ᱦᱚᱲ ᱦᱚᱯᱚᱱᱟᱜ ᱠᱟᱛᱷᱟᱢ ᱞᱟᱹᱭ ᱮᱫᱟ? ᱦᱚᱲ ᱦᱚᱯᱚᱱᱟᱜ ᱠᱟᱛᱷᱟᱧ ᱞᱟᱹᱭ, ᱟᱵᱚ ᱠᱚᱣᱟᱜ ᱜᱤᱧ ᱞᱟᱹᱭ ᱮᱫᱟ᱾ ᱟᱫᱚ ᱚᱸᱰᱮᱧ ᱪᱤᱱᱛᱟᱹ ᱠᱮᱫᱟ, ᱰᱟᱭᱞᱮᱠᱴ ᱯᱷᱳᱨᱥ ᱥᱮ ᱞᱤᱴᱟᱨᱮᱪᱟᱨ, ᱢᱟᱱᱮ ᱦᱚᱲ ᱟᱛᱳ ᱨᱮᱫᱚ ᱥᱟᱱᱛᱟᱲᱤ ᱛᱮ ᱨᱚᱲ ᱠᱮᱫᱟᱭ, ᱚᱯᱷᱤᱥ ᱨᱮᱫᱚ ᱵᱟᱭ ᱨᱚᱲ ᱫᱟᱲᱮᱭᱟᱜ ᱠᱟᱱᱟ᱾ ᱛᱟᱦᱞᱮ ᱰᱟᱭᱞᱮᱠᱴ ᱯᱷᱳᱨᱥ ᱡᱩᱫᱤ ᱟᱹᱜᱩ ᱦᱩᱭᱩᱜᱼᱟ, ᱛᱟᱦᱞᱮ ᱟᱵᱚᱣᱟᱜ ᱛᱮᱦᱚᱸ ᱚᱞ ᱦᱩᱭᱩᱜᱼᱟ ᱥᱟᱱᱛᱟᱞᱤ ᱛᱮ, ᱟᱨ ᱵᱟᱝᱞᱟ ᱢᱟᱧ ᱵᱟᱰᱟᱭ ᱜᱮ᱾ ᱛᱚ ᱯᱳᱭᱞᱳ ᱫᱚ ᱠᱤᱱᱛᱩ ᱥᱮᱨᱮᱧ ᱤᱧ ᱚᱞ ᱞᱮᱫᱟ, ᱚᱱᱟ ᱥᱮᱨᱮᱧ ᱫᱚ ᱵᱟᱝ ᱪᱷᱟᱯᱟ ᱟᱠᱟᱱᱟ᱾ ᱟᱪᱪᱷᱟ, ᱢᱟᱱᱮ ᱥᱮᱨᱮᱧ ᱚᱞ ᱛᱟᱞᱟ ᱛᱮᱜᱮ ᱟᱢ ᱥᱟᱶᱦᱮᱫ ᱡᱤᱭᱚᱱ ᱨᱮ? ᱦᱮᱸ, ᱥᱟᱶᱦᱮᱫ ᱡᱤᱭᱚᱱ ᱦᱩᱭ ᱠᱟᱱᱟ᱾ ᱟᱨ ᱯᱳᱭᱞᱳ ᱵᱤᱫᱩ ᱪᱟᱸᱫᱟᱱ ᱵᱳᱭᱤᱧ ᱧᱟᱢ ᱞᱮᱫᱟ᱾ ᱦᱮᱸ, ᱦᱮᱸ᱾ ᱟᱨ ᱜᱚᱲᱚᱢ ᱦᱟᱲᱟᱢ ᱴᱷᱮᱱ ᱨᱟᱢᱫᱟᱥ ᱴᱩᱰᱩ ᱨᱟᱹᱥᱠᱟᱹ ᱠᱷᱮᱨᱣᱟᱞ ᱵᱚᱝᱥᱚ ᱫᱷᱚᱨᱚᱢ ᱯᱩᱛᱷᱤ, ᱟᱨ ᱢᱚᱝᱜᱚᱞ ᱪᱚᱸᱫᱽᱨᱚ ᱦᱟᱲᱟᱢᱟᱜ ᱤᱧ ᱧᱟᱢ ᱞᱮᱫᱟ, ᱚᱱᱟ ᱵᱟᱦᱟ ᱥᱮᱨᱮᱧ᱾ ᱟᱪᱪᱷᱟ, ᱟᱪᱪᱷᱟ᱾ ᱚᱸᱰᱮ ᱠᱷᱚᱱ ᱜᱮ ᱟᱫᱚ ᱤᱧ ᱫᱚᱧ ᱵᱩᱡᱷᱟᱹᱣ ᱠᱮᱫᱟ, ᱱᱚᱣᱟ ᱠᱷᱚᱱ ᱫᱚ ᱥᱚᱨᱮᱥ ᱡᱤᱱᱤᱥ ᱫᱚ ᱢᱟᱱᱮ ᱢᱟᱹᱱᱢᱤ ᱡᱤᱣᱤ ᱨᱮ ᱵᱟᱹᱱᱩᱜᱼᱟ ᱱᱟᱦᱟᱜ ᱡᱩᱜᱽ᱾ ᱟᱨ ᱫᱩᱠᱤᱧ ᱧᱟᱢ ᱞᱮᱫᱟ ᱪᱮᱫ ᱞᱮᱠᱟ, ᱟᱫᱚ ᱫᱚᱨᱠᱷᱟᱥᱛᱚ ᱦᱚᱸ ᱵᱟᱠᱚ ᱚᱞ ᱫᱟᱲᱮᱭᱟᱜᱼᱟ ᱵᱟᱝᱞᱟᱛᱮ᱾ ᱟᱫᱚ ᱚᱱᱟ ᱦᱚᱛᱮ ᱛᱤᱧ ᱞᱟᱹᱭ ᱠᱮᱫᱟ, ᱤᱧᱟᱹᱜ ᱡᱩᱫᱤ ᱥᱟᱱᱛᱟᱞᱤ ᱛᱤᱧ ᱚᱞᱟ ᱟᱨ ᱵᱟᱝᱞᱟ ᱛᱮᱦᱚᱧ ᱚᱞᱟ, ᱛᱟᱦᱞᱮ ᱱᱚᱣᱟ ᱠᱚ ᱥᱮᱬᱟᱭᱟ ᱟᱨ ᱥᱚᱲᱠᱚᱭᱟᱠᱚ᱾ ᱚᱱᱠᱟ ᱚᱱᱠᱟᱛᱮ ᱩᱱᱠᱩᱣᱟᱜ ᱥᱯᱤᱰ ᱵᱟᱲᱦᱟᱜᱼᱟ ᱡᱟᱦᱟᱸ ᱨᱮᱜᱮ᱾ ᱟᱨ ᱞᱟᱡᱟᱣ ᱵᱚᱛᱚᱨ ᱵᱟᱝ ᱛᱟᱦᱮᱱᱟ, ᱡᱟᱦᱟᱸ ᱨᱮᱜᱮ ᱠᱚ ᱨᱚᱲ ᱫᱟᱲᱮᱭᱟᱜᱼᱟ ᱩᱱᱠᱩ ᱫᱚ᱾ ᱛᱟᱦᱞᱮ ᱠᱷᱟᱱ ᱠᱤ, ᱦᱟᱸᱥᱫᱟ ᱜᱚᱢᱠᱮ, ᱟᱵᱚ ᱵᱚᱱ ᱞᱟᱹᱭ ᱫᱟᱲᱮᱭᱟᱜᱼᱟ, ᱱᱚᱝᱠᱟᱱ ᱠᱟᱛᱷᱟ ᱠᱤ ᱞᱟᱹᱭ ᱜᱟᱱᱚᱜᱼᱟ, ᱱᱚᱜᱼᱚᱭ ᱡᱮ ᱟᱢ ᱫᱩᱠᱮᱢ ᱟᱴᱠᱟᱨ ᱞᱮᱫᱟ, ᱦᱮᱸ, ᱫᱩᱠᱤᱧ ᱟᱴᱠᱟᱨ ᱞᱮᱫᱟ᱾ ᱫᱩᱠ ᱜᱮ ᱟᱢ ᱚᱞ ᱵᱮᱞ ᱨᱮ ᱩᱫᱽᱜᱟᱹᱣ ᱮ ᱮᱢ ᱠᱟᱣᱟᱫ ᱢᱮᱭᱟ? ᱦᱮᱸ, ᱚᱱᱟᱜᱮ᱾ ᱚᱞ ᱵᱮᱞ ᱨᱮ, ᱦᱟᱸᱥᱫᱟ ᱜᱚᱢᱠᱮ, ᱟᱞᱮ ᱞᱮ ᱧᱮᱞ ᱟᱠᱟᱫᱟ, ᱟᱢ ᱫᱚ ᱫᱟᱵᱟᱱᱚᱞ ᱦᱟᱸᱥᱫᱟ ᱱᱚᱣᱟ ᱫᱟᱱᱟᱝ ᱧᱩᱛᱩᱢ ᱛᱮᱦᱚᱸᱢ ᱚᱞ ᱟᱠᱟᱫᱟ᱾ ᱦᱮᱸ᱾ ᱟᱨ ᱱᱚᱣᱟ ᱵᱟᱵᱚᱫ ᱛᱮ ᱢᱤᱫ ᱵᱟᱨ ᱠᱟᱛᱷᱟᱢ ᱞᱟᱹᱭᱟ? ᱡᱚᱠᱷᱚᱱ ᱤᱧ ᱢᱩᱰ ᱮ ᱯᱷᱮᱵᱟᱨᱟᱭ, ᱡᱚᱠᱷᱚᱱ ᱵᱚᱸᱜᱟ ᱵᱩᱨᱩ ᱞᱮᱠᱟ ᱢᱤᱫᱴᱟᱝ ᱤᱭᱟᱹᱧ ᱧᱟᱢᱟ, ᱵᱷᱚᱨ ᱮ ᱧᱟᱢᱟᱭ ᱥᱮ ᱫᱟᱲᱮ, ᱩᱱᱫᱚ ᱥᱮᱸᱜᱮᱞ ᱵᱟᱨᱟᱵᱟᱨᱤ ᱦᱚᱲᱢᱚ ᱫᱚ ᱛᱟᱦᱮᱱ ᱛᱤᱧ᱾ ᱟᱪᱪᱷᱟ᱾ ᱟᱨ ᱤᱱᱟᱹ ᱥᱚᱢᱚᱭ ᱨᱮᱜᱮ ᱡᱟ ᱚᱞ ᱦᱩᱭ ᱠᱟᱱᱟ, ᱚᱱᱟ ᱠᱚᱜᱮ ᱫᱟᱵᱟᱱᱚᱞ᱾ ᱫᱟᱵᱟᱱᱚᱞ ᱫᱚ ᱧᱩᱛᱩᱢ ᱟᱠᱟᱣᱫᱟ᱾ ᱟᱪᱪᱷᱟ᱾ ᱟᱨ ᱮᱢᱱᱤ ᱥᱟᱫᱷᱟᱨᱚᱱ ᱚᱞ ᱠᱚᱫᱚ ᱤᱧᱟᱹᱜ ᱧᱩᱛᱩᱢ ᱛᱮ, ᱵᱟᱝᱠᱷᱟᱱ ᱵᱟᱫᱚᱞ ᱧᱩᱛᱩᱢ ᱛᱮ ᱠᱚᱛᱚᱠ ᱜᱩᱞᱟᱹ, ᱟᱪᱪᱷᱟ, ᱜᱟᱢ ᱠᱟᱹᱦᱱᱤ ᱦᱚᱸ ᱛᱟᱦᱮᱸ ᱠᱟᱱᱟ᱾ ᱟᱪᱪᱷᱟ, ᱱᱚᱣᱟ ᱦᱚᱸ ᱫᱟᱱᱟᱝ ᱧᱩᱛᱩᱢ ᱟᱢᱟᱜ? ᱦᱮᱸ, ᱦᱮᱸ, ᱵᱟᱫᱚᱞ ᱫᱚ ᱢᱟᱢᱟ ᱚᱲᱟᱜ ᱨᱮᱱᱟᱜ ᱧᱩᱛᱩᱢ᱾ ᱟᱢ ᱫᱚ ᱵᱟᱝᱞᱟ ᱛᱮᱦᱚᱸᱢ ᱚᱞᱟ, ᱥᱟᱱᱛᱟᱲᱤ ᱛᱮᱢᱟ ᱦᱮᱸ ᱜᱮ᱾ ᱦᱳᱭ᱾ ᱵᱟᱝᱞᱟ ᱛᱮᱦᱚᱸ ᱟᱞᱮ ᱞᱮ ᱧᱮᱞ ᱟᱠᱟᱫ ᱛᱟᱢᱟ ᱟᱢᱟᱜ ᱚᱞ ᱠᱚ᱾ ᱚᱠᱟᱴᱟᱜ ᱛᱮ ᱵᱮᱥᱤ ᱟᱢ ᱥᱚᱦᱚᱡᱟᱢ, ᱥᱟᱵᱷᱟᱵᱤᱠᱟᱢ, ᱵᱟᱝᱞᱟ ᱛᱮ ᱥᱮ ᱥᱟᱱᱛᱟᱲᱤ ᱛᱮ? ᱵᱟᱝᱞᱟ ᱛᱮᱜᱮ᱾ ᱵᱟᱝᱞᱟ ᱛᱮᱜᱮ ᱵᱮᱥᱤ᱾ ᱦᱮᱸ, ᱛᱟᱨᱯᱚᱨᱮ ᱵᱟᱝᱞᱟ ᱠᱷᱚᱱ ᱜᱮ ᱱᱩᱭ ᱢᱚᱫᱷᱩᱥᱩᱫᱚᱱ ᱞᱮᱠᱟ ᱠᱟᱹᱡ ᱤᱧ ᱪᱚᱨᱪᱟ ᱪᱚᱨᱪᱟ ᱛᱮ ᱥᱟᱱᱛᱟᱞᱤ ᱫᱚ ᱟᱫᱚ ᱩᱱᱟᱹᱜ ᱚᱞ ᱵᱮᱞ ᱠᱚ ᱵᱟᱝ ᱛᱟᱦᱮᱸ ᱠᱟᱱᱟ᱾ ᱤᱱᱟᱹ ᱠᱚᱛᱚᱠ ᱜᱩᱞᱳ ᱵᱳᱭ ᱚᱠᱟᱧ ᱧᱟᱢ ᱟᱠᱟᱫ, ᱤᱱᱟᱹ ᱪᱷᱟᱲᱟ᱾ ᱥᱮᱨᱮᱧ ᱚᱞ ᱛᱟᱞᱟᱛᱮ ᱟᱢ ᱥᱟᱱᱛᱟᱲᱤ ᱥᱟᱶᱦᱮᱫ ᱨᱮ ᱯᱟᱹᱣᱲᱤᱢ ᱫᱚᱦᱚ ᱟᱠᱟᱫᱟ᱾ ᱥᱮᱨᱮᱧ ᱠᱷᱚᱱ ᱚᱱᱚᱬᱦᱮᱢ ᱚᱞ ᱠᱮᱫᱟ, ᱚᱱᱚᱞ ᱠᱚᱦᱚᱸᱢ ᱚᱞ ᱟᱠᱟᱫᱟ, ᱟᱢ ᱞᱟᱹᱭ ᱠᱮᱫᱟᱢ ᱠᱟᱹᱦᱱᱤ ᱦᱚᱸᱢ ᱚᱞ ᱟᱠᱟᱫᱟ᱾ ᱜᱟᱭᱟᱱ ᱠᱤᱢ ᱚᱞ ᱵᱟᱲᱟ ᱟᱠᱟᱫᱟ? ᱜᱟᱭᱟᱱ ᱫᱚ ᱦᱚᱲᱟᱜ ᱢᱟᱱᱮ ᱟᱨᱫᱟᱥ ᱥᱮ ᱱᱮᱦᱚᱨ ᱛᱮ ᱞᱟᱹᱭ ᱫᱟᱠᱚ ᱡᱷᱟᱲᱜᱨᱟᱢ ᱨᱮ ᱢᱤᱫᱴᱟᱝ ᱞᱮ ᱮᱠᱟᱝᱠᱚ ᱱᱟᱴᱚᱠᱟ᱾ ᱟᱫᱚ ᱚᱱᱟ ᱦᱩᱞ ᱢᱟᱦᱟ ᱢᱮᱱᱛᱮ ᱢᱤᱫᱴᱟᱝ ᱮᱠᱟᱝᱠᱚ ᱱᱟᱴᱚᱠ ᱤᱧ ᱚᱞ ᱟᱠᱟᱫᱟ᱾ ᱟᱨ ᱢᱤᱫᱴᱟᱝ ᱠᱚ ᱚᱱᱩᱵᱟᱫ ᱦᱚᱪᱚ ᱞᱤᱫᱤᱧᱟ, ᱱᱩᱠᱩ ᱱᱚᱜᱮᱱ ᱢᱟᱹᱡᱷᱤᱭᱟᱜ ᱠᱟᱹᱯᱤ᱾ ᱛᱚᱨᱡᱚᱢᱟᱭᱤᱡ ᱞᱮᱠᱟ ᱛᱮᱦᱚᱸ ᱟᱢᱟᱜ ᱢᱤᱫᱴᱟᱝ ᱩᱯᱨᱩᱢ ᱢᱮᱱᱟᱜ ᱛᱟᱢᱟ᱾ ᱵᱟᱝᱞᱟ ᱠᱷᱚᱱ ᱥᱟᱱᱛᱟᱲᱤ, ᱥᱟᱱᱛᱟᱲᱤ ᱠᱷᱚᱱ ᱵᱟᱝᱞᱟ, ᱪᱮᱫ ᱠᱚᱢ ᱛᱚᱨᱡᱚᱢᱟ ᱟᱠᱟᱫᱟ? ᱱᱚᱜᱼᱚᱭ ᱜᱤᱛᱟᱧᱡᱚᱞᱤ ᱡᱚᱠᱷᱚᱱᱤᱧ ᱛᱚᱨᱡᱚᱢᱟ ᱠᱮᱫᱟ, ᱢᱳᱴ 9 ᱜᱷᱚᱱᱴᱟ ᱥᱚᱢᱚᱭ ᱞᱟᱜᱟᱣ ᱞᱮᱱᱟ᱾ ᱟᱨ 21 ᱫᱤᱱ ᱥᱚᱢᱚᱭ ᱞᱟᱜᱟᱣ ᱠᱟᱱᱟ ᱚᱱᱟ ᱫᱚ ᱯᱟᱲᱦᱟᱣ ᱛᱮ᱾ ᱠᱤᱱᱛᱩ ᱡᱚᱠᱷᱚᱱ ᱛᱚᱨᱡᱚᱢᱟᱧ ᱫᱩᱲᱩᱵ ᱠᱟᱱᱟ, ᱚᱱᱮ ᱢᱩᱰ ᱮ ᱯᱷᱮᱵᱟᱨ ᱟᱠᱟᱫᱟᱭ, ᱚᱱᱟ ᱫᱚ 3 ᱢᱤᱱᱤᱴ ᱠᱷᱚᱱ 5 ᱢᱤᱱᱤᱴ᱾ ᱪᱮᱫ ᱮᱢ ᱧᱩᱛᱩᱢ ᱠᱟᱣᱫᱟ ᱚᱱᱟ? ᱚᱱᱟ ᱫᱚ ᱥᱮᱨᱮᱧ ᱟᱸᱡᱽᱞᱤ᱾ ᱱᱚᱣᱟ ᱵᱮᱜᱚᱨ ᱟᱨ ᱪᱮᱫ ᱠᱚᱢ ᱛᱚᱨᱡᱚᱢᱟ ᱟᱠᱟᱫᱟ? ᱱᱚᱣᱟ ᱵᱮᱜᱚᱨ ᱵᱚᱱᱚᱞᱚᱛᱟ ᱥᱮᱱ, ᱡᱤᱵᱚᱱᱟᱱᱚᱱᱫᱚ᱾ ᱡᱤᱵᱚᱱᱟᱱᱚᱱᱫᱚ, ᱨᱩᱯᱚᱥᱤ ᱵᱟᱝᱞᱟ, ᱡᱤᱵᱚᱱᱟᱱᱚᱱᱫᱚ᱾ ᱛᱟᱯᱚᱨᱮ ᱚᱨᱚᱱᱱᱮᱨ ᱵᱤᱨ ᱨᱮᱱᱟᱜ ᱟᱹᱭᱫᱟᱹᱨᱤ, ᱢᱚᱦᱟᱥᱣᱮᱛᱟ ᱫᱮᱵᱤ, ᱵᱤᱨ ᱨᱮᱱᱟᱜ ᱟᱹᱭᱫᱟᱹᱨᱤ, ᱚᱨᱚᱱᱱᱮᱨ ᱚᱫᱷᱤᱠᱟᱨ᱾ ᱚᱨᱚᱱᱱᱮᱨ ᱚᱫᱷᱤᱠᱟᱨ, ᱚᱠᱟ ᱮᱠᱟᱰᱮᱢᱤ ᱯᱩᱨᱚᱥᱠᱟᱨ ᱯᱳᱭᱞᱳᱭ ᱧᱟᱢ᱾ ᱚᱨᱚᱱᱱᱮᱨ ᱚᱫᱷᱤᱠᱟᱨ᱾ ᱦᱳᱭ᱾ ᱱᱚᱝᱠᱟ ᱢᱤᱫᱴᱟᱝ ᱟᱸᱡᱚᱢ ᱠᱟᱫᱟᱞᱮ, ᱟᱢ ᱥᱚᱢᱚᱨᱮᱥ ᱵᱚᱥᱩᱣᱟᱜ ᱯᱨᱚᱡᱟᱯᱚᱛᱤ ᱦᱚᱸ᱾ ᱯᱨᱚᱡᱟᱯᱚᱛᱤ ᱫᱚ ᱵᱟᱹᱧ ᱯᱩᱨᱟᱹᱣ ᱠᱟᱫᱟ᱾ ᱟᱪᱪᱷᱟ᱾ ᱮᱦᱚᱵ ᱫᱚᱢ ᱮᱦᱚᱵ ᱞᱮᱫᱟ? ᱮᱦᱚᱵ ᱫᱚᱧ ᱮᱦᱚᱵ ᱞᱮᱫᱟ᱾ ᱱᱚᱝᱠᱟ ᱟᱨ ᱢᱤᱫᱴᱟᱝ ᱰᱚᱜᱚᱨ ᱟᱞᱮ ᱴᱷᱮᱱ ᱢᱮᱱᱟᱜᱼᱟ, ᱢᱚᱝᱜᱚᱞ ᱦᱟᱲᱟᱢᱟᱜ ᱞᱤᱴᱟᱹ, ᱦᱮᱸ᱾ ᱦᱮᱸ, ᱞᱤᱴᱟᱹ ᱟᱢ ᱩᱱᱤᱭᱟᱜ ᱦᱚᱸ ᱵᱟᱝᱞᱟ ᱵᱟᱹᱧ ᱯᱩᱨᱟᱹᱣ ᱠᱟᱫᱟ᱾ ᱦᱮᱸ, ᱵᱟᱝᱞᱟ ᱛᱮᱢ ᱚᱱᱩᱵᱟᱫ ᱟᱠᱟᱫᱟ᱾ ᱦᱮᱸ, ᱵᱟᱹᱧ ᱯᱩᱨᱟᱹᱣ ᱠᱟᱫᱟ᱾ ᱟᱪᱪᱷᱟ, ᱚᱱᱟ ᱦᱚᱸ ᱵᱟᱝ ᱯᱩᱨᱟᱹᱣ ᱟᱠᱟᱱᱟ᱾ ᱦᱳᱭ᱾ ᱤᱯᱤᱞ ᱵᱟᱵᱚᱫ ᱛᱮ ᱢᱤᱫ ᱵᱟᱨ ᱠᱟᱛᱷᱟ ᱢᱟ ᱞᱟᱹᱭ ᱢᱮ᱾ ᱟᱢᱟᱜ ᱛᱤᱥ ᱠᱷᱚᱱ ᱱᱚᱣᱟ ᱯᱟᱛᱷᱟᱢ ᱥᱟᱯᱲᱟᱣ ᱮᱢ ᱮᱦᱚᱵ ᱠᱮᱫᱟ? ᱪᱮᱫ ᱞᱮᱠᱟ ᱠᱟᱛᱮ ᱮᱢ ᱮᱦᱚᱵ ᱠᱮᱫᱟ ᱱᱚᱣᱟ ᱤᱯᱤᱞ? ᱤᱯᱤᱞ ᱨᱮᱱᱟᱜ ᱪᱤᱱᱛᱟᱹ ᱫᱚ ᱱᱚᱝᱠᱟ ᱛᱮ ᱦᱮᱡ ᱮᱱᱟ, ᱱᱚᱜᱼᱚᱭ ᱡᱮ ᱟᱵᱚᱣᱟᱜ ᱥᱟᱱᱛᱟᱞᱤ ᱫᱚ ᱤᱯᱤᱞ ᱜᱮ ᱢᱤᱫ ᱨᱚᱠᱚᱢ, ᱤᱯᱤᱞ ᱵᱟᱨᱟᱵᱟᱨᱤ᱾ ᱱᱚᱣᱟ ᱵᱷᱟᱥᱟ ᱠᱷᱚᱱ ᱜᱮ ᱮᱴᱟᱜ ᱵᱷᱟᱥᱟ ᱦᱚᱸᱭ ᱯᱨᱚᱵᱷᱟᱵᱽ ᱟᱠᱟᱫᱟ᱾ ᱤᱯᱤᱞ ᱨᱮᱫᱚ ᱠᱤ ᱵᱟᱝᱞᱟ ᱠᱷᱚᱱ ᱜᱮ ᱥᱟᱱᱛᱟᱲᱤ ᱛᱮ ᱚᱱᱩᱵᱟᱫᱚᱜᱼᱟ ᱠᱷᱟᱹᱞᱤ, ᱥᱮ ᱚᱱᱚᱬᱦᱮ ᱠᱟᱹᱦᱱᱤ ᱠᱚᱦᱚᱸᱢ ᱪᱷᱟᱯᱟᱭ ᱛᱟᱦᱮᱸᱫ? ᱚᱱᱚᱬᱦᱮ ᱠᱟᱹᱦᱱᱤ ᱠᱚᱦᱚᱸᱧ ᱪᱷᱟᱯᱟᱭ ᱛᱟᱦᱮᱸᱫ᱾ ᱚᱱᱟ ᱥᱟᱶᱛᱮ ᱵᱟᱝᱞᱟ ᱠᱷᱚᱱ ᱥᱟᱱᱛᱟᱲᱤ, ᱵᱟᱝᱞᱟ ᱠᱷᱚᱱ ᱛᱚᱨᱡᱚᱢᱟ᱾ ᱥᱟᱱᱛᱟᱲᱤ, ᱦᱳᱭ, ᱛᱚᱨᱡᱚᱢᱟ᱾ ᱡᱟᱹᱥᱛᱤ ᱜᱮ ᱡᱤᱵᱚᱱᱟᱱᱚᱱᱫᱚ ᱫᱟᱥᱟᱜ ᱚᱱᱚᱬᱦᱮ ᱠᱚ ᱤᱯᱤᱞ ᱨᱮ ᱡᱟᱹᱥᱛᱤᱢ ᱪᱷᱟᱯᱟ ᱟᱠᱟᱫᱟ? ᱚᱱᱟ ᱪᱷᱟᱯᱟ ᱫᱚ ᱚᱱᱮ ᱤᱧᱟᱹᱜ ᱥᱟᱶᱦᱮᱫ ᱡᱤᱵᱚᱱ ᱨᱮ ᱥᱮ ᱤᱧᱟᱹᱜ ᱢᱟᱱᱮ ᱱᱚᱣᱟ ᱡᱮᱣᱮᱫ ᱡᱤᱣᱤ ᱨᱮ ᱡᱤᱵᱚᱱᱟᱱᱚᱱᱫᱚ ᱚᱠᱟ ᱪᱤᱱᱛᱟᱹ ᱵᱷᱟᱵᱽᱱᱟ, ᱚᱱᱟ ᱫᱚ ᱟᱵᱚᱣᱟᱜ ᱪᱤᱱᱛᱟᱹ ᱵᱷᱟᱵᱽᱱᱟ᱾ ᱟᱵᱚᱣᱟᱜ ᱥᱟᱶᱦᱮᱫ, ᱟᱵᱚᱣᱟᱜ ᱱᱟᱜᱟᱢ, ᱵᱤᱱᱛᱤ, ᱵᱟᱸᱠᱷᱮᱲ, ᱠᱩᱫᱩᱢ, ᱠᱟᱹᱦᱱᱤ ᱠᱚ, ᱦᱩᱰᱤᱧ ᱠᱟᱹᱦᱱᱤ ᱠᱚ ᱧᱮᱞ ᱤᱫᱟᱹᱧ, ᱚᱱᱟ ᱠᱚᱜᱮ ᱩᱱᱤ ᱫᱚ ᱚᱱᱚᱬᱦᱮ ᱨᱮ ᱟᱹᱜᱩ ᱠᱮᱫᱟᱭ᱾ ᱟᱨ ᱟᱵᱚᱣᱟᱜ ᱦᱚᱸᱛᱚ ᱴᱷᱤᱠ ᱚᱱᱮ ᱚᱱᱠᱟ ᱜᱮᱛᱚ᱾ ᱟᱫᱚ ᱚᱞᱛᱮ ᱩᱱᱟᱹᱜ ᱫᱷᱟᱹᱨᱤᱡ ᱵᱟᱵᱚᱱ ᱢᱟᱱᱮ ᱯᱷᱩᱴᱮᱞ ᱫᱟᱲᱮ ᱠᱟᱣᱫᱟ, ᱠᱤᱝᱵᱟ ᱵᱮᱱᱟᱣ ᱫᱟᱲᱮ ᱠᱟᱣᱫᱟ, ᱵᱚᱱ ᱜᱚᱲᱟᱣ ᱫᱟᱲᱮ ᱠᱟᱣᱫᱟ᱾ ᱟᱨ ᱚᱞ ᱫᱚ ᱥᱤᱥᱤᱨᱡᱟᱹᱣᱤᱡ ᱠᱤᱱᱛᱩᱭ ᱠᱟᱹᱢᱤᱭᱟ, ᱤᱧ ᱫᱚ ᱵᱟᱹᱧ ᱚᱞ ᱮᱫᱟ, ᱩᱱᱤᱜᱮ ᱚᱞ ᱦᱚᱪᱚᱧᱟᱭ᱾ ᱠᱤᱱᱛᱩ ᱩᱱᱤ ᱫᱚ ᱟᱹᱰᱤ ᱫᱷᱟᱣ ᱤᱧ ᱯᱟᱸᱡᱟ ᱠᱟᱫᱮᱭᱟ, ᱠᱤᱱᱛᱩ ᱵᱟᱹᱧ ᱧᱮᱞ ᱧᱟᱢ ᱠᱟᱫᱮᱭᱟ᱾ ᱱᱤᱛ ᱦᱚᱸ ᱪᱷᱟᱯᱟ ᱥᱚᱫᱚᱨᱚᱜ ᱠᱟᱱᱟ ᱤᱯᱤᱞ? ᱦᱮᱸ, ᱛᱚᱵᱮ ᱦᱟᱹᱯᱤᱫ ᱦᱟᱛᱟᱲ ᱟᱠᱟᱱᱟ᱾ ᱦᱟᱹᱯᱤᱫ ᱦᱟᱛᱟᱲ ᱟᱠᱟᱱᱟ᱾ ᱱᱮᱦᱚᱨ ᱫᱟᱠᱚ ᱟᱨᱚ ᱱᱚᱝᱠᱟᱢ ᱥᱟᱯᱲᱟᱣ ᱞᱮᱠᱷᱟᱱ ᱵᱷᱟᱜᱮᱜᱼᱟ᱾ ᱟᱭᱢᱟ ᱯᱚᱛᱚᱵ ᱠᱚᱦᱚᱸᱢ ᱪᱷᱟᱯᱟ ᱥᱚᱫᱚᱨ ᱟᱠᱟᱫᱟ? ᱟᱭᱢᱟ ᱯᱚᱛᱚᱵ ᱫᱚ ᱟᱫᱚ ᱥᱟᱦᱤᱛᱛᱚ ᱟᱰᱰᱟ ᱥᱟᱝ ᱤᱧ ᱡᱚᱲᱟᱣ ᱟᱠᱟᱱᱟ᱾ ᱟᱢᱟᱜ ᱢᱤᱫᱴᱟᱝ ᱚᱱᱚᱬᱦᱮ ᱯᱚᱛᱚᱵ ᱦᱩᱭᱩᱜ ᱠᱟᱱᱟ ᱫᱷᱤᱨᱤ ᱪᱟᱴᱟᱱᱤ᱾ ᱦᱮᱸ, ᱫᱷᱤᱨᱤ ᱪᱟᱴᱟᱱᱤ᱾ ᱟᱨ ᱱᱚᱣᱟ ᱫᱚ ᱪᱷᱟᱯᱟ ᱥᱚᱫᱚᱨ ᱠᱟᱱᱟ 1983, 15 ᱡᱩᱞᱟᱭ ᱪᱮᱫ ᱪᱚ᱾ 1983 ᱥᱟᱞ ᱨᱮ᱾ ᱟᱨ ᱚᱱᱟ ᱥᱟᱶᱛᱮ ᱢᱤᱫᱴᱟᱝ ᱚᱱᱚᱞ ᱯᱚᱛᱚᱵ ᱢᱮᱱᱟᱜ ᱛᱟᱢᱟ, ᱦᱳᱭ, ᱫᱩᱞᱟᱹᱲ ᱥᱟᱶᱛᱟ᱾ ᱫᱩᱞᱟᱹᱲ ᱥᱟᱶᱛᱟ᱾ ᱟᱪᱪᱷᱟ, ᱡᱚᱨᱚ ᱵᱟᱲᱮ ᱢᱤᱫᱴᱟᱝ ᱯᱚᱛᱚᱵ ᱠᱟᱱᱟ, ᱪᱮᱫ ᱯᱚᱛᱚᱵ ᱠᱟᱱᱟ ᱱᱚᱣᱟ ᱫᱚ? ᱡᱚᱨᱚ ᱵᱟᱲᱮ ᱫᱚ, ᱚᱱᱟ ᱫᱚ ᱥᱟᱹᱨᱤ ᱠᱟᱛᱷᱟᱧ ᱞᱟᱹᱭᱫᱟ, ᱚᱱᱟ ᱫᱚ ᱜᱤᱫᱽᱨᱟᱹ ᱵᱟᱣᱞᱤ᱾ ᱜᱤᱫᱽᱨᱟᱹ ᱵᱟᱣᱞᱤ ᱠᱟᱱᱟ᱾ ᱜᱤᱫᱽᱨᱟᱹ ᱟᱡ ᱢᱟᱱᱮ ᱵᱚᱦᱚᱜ ᱨᱮ ᱪᱮᱫ ᱦᱤᱡᱩᱜ ᱠᱟᱱᱟ, ᱚᱱᱟ ᱠᱚ ᱡᱚᱨᱚ ᱤᱫᱤᱜ ᱠᱟᱱ ᱛᱟᱭᱟ᱾ ᱟᱨ ᱥᱟᱨᱟᱫᱤᱱᱮ ᱞᱟᱹᱭ ᱤᱫᱤᱭᱮᱫᱟᱭ, ᱚᱱᱟᱜᱮ ᱡᱚᱨᱚ ᱵᱟᱲᱮ᱾ ᱵᱚᱱᱚᱞᱚᱛᱟ ᱥᱮᱱ, ᱱᱚᱣᱟ ᱫᱚ ᱚᱱᱟ ᱡᱤᱵᱚᱱᱟᱱᱚᱱᱫᱚ ᱫᱟᱥᱟᱜ ᱵᱚᱱᱚᱞᱚᱛᱟ ᱥᱮᱱ ᱨᱮᱱᱟᱜ ᱜᱮ ᱥᱟᱱᱛᱟᱲᱤ ᱛᱚᱨᱡᱚᱢᱟ? ᱱᱚᱣᱟ ᱵᱚᱱᱚᱞᱚᱛᱟ ᱥᱮᱱ ᱫᱚ 33ᱴᱤ ᱚᱱᱚᱬᱦᱮ ᱢᱮᱱᱟᱜᱼᱟ᱾ ᱟᱪᱪᱷᱟ᱾ ᱚᱱᱟ ᱫᱚ ᱥᱟᱶᱛᱟᱞᱤ ᱛᱚᱨᱡᱚᱢᱟ ᱠᱟᱱᱟ᱾ ᱟᱨ ᱢᱤᱫᱴᱟᱝ ᱚᱱᱚᱬᱦᱮ ᱯᱚᱛᱚᱵ ᱟᱢᱟᱜ ᱢᱮᱱᱟᱜᱼᱟ, ᱫᱮᱱ ᱥᱮ ᱛᱤᱧ ᱛᱤᱨᱭᱳ ᱵᱟᱱᱟᱢ᱾ ᱦᱮᱸ, ᱚᱱᱟ ᱫᱚ 1990 ᱨᱮ ᱪᱷᱟᱯᱟ ᱥᱚᱫᱚᱨ ᱞᱮᱱᱟ ᱱᱚᱣᱟ ᱫᱚ᱾ ᱚᱱᱟ ᱫᱚ ᱪᱮᱫ ᱞᱮᱠᱟ, ᱯᱚᱨᱚᱵᱽ ᱯᱟᱛᱟ ᱫᱚ ᱚᱱᱟ ᱯᱷᱳᱞᱰᱤᱝ ᱵᱟᱱᱟᱢ ᱛᱟᱦᱮᱸ ᱠᱟᱱ ᱛᱤᱧᱟ᱾ ᱟᱪᱪᱷᱟ᱾ ᱟᱫᱚ ᱮᱠᱞᱟ ᱮᱠᱞᱟ ᱤᱧ ᱪᱟᱞᱟᱜᱼᱟ, ᱠᱤᱱᱛᱩ ᱤᱧ ᱫᱚ ᱜᱟᱛᱮ ᱫᱚ ᱯᱷᱟᱨᱟᱠ ᱨᱮᱠᱚ ᱛᱟᱦᱮᱱᱟ, ᱢᱮᱛᱟ ᱠᱚᱣᱟᱧ, "ᱟᱯᱮ ᱥᱟᱝ ᱫᱚ ᱚᱱᱟ ᱨᱩᱣᱟᱹᱲ ᱥᱚᱢᱚᱭᱤᱧ ᱧᱮᱯᱮᱞᱟ᱾" ᱟᱫᱚ ᱮᱠᱞᱟ ᱜᱤᱧ ᱠᱚᱭᱚᱜ ᱵᱟᱲᱟᱭᱟ᱾ ᱟᱨ ᱮᱸᱫᱮ ᱴᱟᱺᱰᱤ ᱠᱚᱨᱮ ᱫᱚ ᱫᱚᱢᱮᱧ ᱵᱟᱱᱟᱢ ᱟᱠᱟᱱᱟ, ᱡᱷᱟᱲᱜᱨᱟᱢ ᱨᱮ᱾ ᱱᱮᱛᱟᱨ ᱦᱚᱸᱢ ᱪᱟᱞᱟᱜ ᱜᱮᱭᱟ? ᱦᱮᱸ, ᱱᱮᱛᱟᱨ ᱦᱚᱸᱧ ᱪᱟᱞᱟᱜ ᱜᱮᱭᱟ᱾ ᱟᱪᱪᱷᱟ, ᱟᱹᱰᱤ ᱱᱟᱯᱟᱭ᱾ ᱱᱚᱣᱟ ᱩᱢᱮᱨ ᱨᱮᱦᱚᱸ ᱯᱚᱨᱚᱵᱽ ᱯᱟᱛᱟ ᱠᱚᱢ ᱫᱟᱬᱟᱱ ᱠᱟᱱᱟ᱾ ᱟᱨ ᱢᱤᱫᱴᱟᱝ ᱚᱱᱚᱬᱦᱮ ᱯᱚᱛᱚᱵ, ᱡᱟᱦᱟᱸ ᱫᱚ 1991 ᱥᱟᱞ ᱨᱮ ᱪᱷᱟᱯᱟ ᱥᱚᱫᱚᱨ ᱞᱮᱱᱟ, ᱚᱱᱟ ᱫᱚ ᱠᱟᱱᱟ ᱫᱩᱞᱟᱹᱲ ᱜᱟᱛᱮ᱾ ᱚᱱᱟ ᱫᱚ ᱢᱟᱹᱱᱢᱤ ᱡᱤᱭᱚᱱ ᱨᱮ ᱡᱷᱚᱛᱚ ᱦᱚᱲ ᱨᱮᱜᱮ ᱢᱤᱫᱴᱟᱝ ᱢᱟᱱᱮ ᱩᱰᱩᱞ ᱰᱩᱵᱩᱞ ᱚᱵᱚᱥᱛᱷᱟ ᱢᱚᱱᱮ ᱨᱮᱱᱟᱜ, ᱢᱟᱱᱮ ᱦᱟᱨᱟ ᱛᱚᱨᱟ ᱚᱠᱛᱚ, ᱦᱟᱨᱟ ᱛᱚᱨᱟ ᱦᱚᱸ ᱢᱤᱫᱴᱟᱝ ᱛᱟᱦᱮᱸ ᱠᱟᱱᱟ ᱪᱮᱫ ᱪᱚᱝ᱾ ᱟᱨ ᱦᱮᱸ, ᱦᱟᱨᱟ ᱛᱚᱨᱟ ᱫᱩᱞᱟᱹᱲ ᱜᱟᱛᱮ᱾ ᱯᱚᱛᱚᱵ, ᱦᱮᱸ, ᱱᱚᱣᱟ ᱦᱚᱸ 1991 ᱥᱟᱞ ᱨᱮᱜᱮ ᱪᱷᱟᱯᱟ ᱥᱚᱫᱚᱨ ᱚᱱᱟ ᱵᱟᱱᱟᱨ ᱜᱮ ᱚᱱᱟ ᱱᱤᱭᱮ ᱜᱮ ᱚᱞ᱾ ᱢᱟᱱᱮ ᱡᱚᱠᱷᱚᱱ ᱤᱧ ᱜᱤᱫᱽᱨᱟᱹ ᱩᱢᱮᱨ ᱠᱷᱚᱱ ᱤᱧ ᱦᱟᱨᱟᱭᱮᱱᱟ, ᱦᱟᱨᱟ ᱛᱚᱨᱟ, ᱚᱱᱟ ᱠᱷᱚᱱ ᱟᱨᱚ ᱪᱮᱛᱟᱱ ᱥᱮᱱ ᱤᱧ, ᱢᱟᱱᱮ ᱩᱢᱮᱨ ᱦᱤᱡᱩᱜ ᱠᱟᱱᱟ, ᱩᱱ ᱫᱚ ᱫᱩᱞᱟᱹᱲ ᱜᱟᱛᱮᱧ, ᱩᱱᱤ ᱫᱚ ᱠᱟᱞᱯᱚᱱᱤᱠ ᱫᱩᱞᱟᱹᱲ ᱜᱟᱛᱮᱧ᱾ ᱦᱟᱸᱥᱫᱟ ᱜᱚᱢᱠᱮ, ᱱᱚᱜᱼᱚᱭ ᱥᱟᱱᱛᱟᱲᱤ ᱥᱟᱶᱦᱮᱫ ᱨᱮ ᱮᱱᱮᱢ ᱠᱷᱟᱹᱛᱤᱨ All India Santali Writers Association ᱯᱟᱦᱴᱟ ᱠᱷᱚᱱ 2000 ᱥᱟᱞ ᱨᱮ ᱮᱣᱟᱨᱰ ᱚᱯᱷ ᱚᱱᱟᱨ ᱢᱤᱫᱴᱟᱝ ᱥᱤᱨᱯᱟᱹ ᱠᱚ ᱪᱟᱞ ᱟᱠᱟᱫ ᱢᱮᱭᱟ᱾ ᱱᱚᱣᱟ ᱵᱮᱜᱚᱨ ᱦᱚᱸ ᱟᱭᱢᱟ ᱥᱤᱨᱯᱟᱹ ᱠᱚᱠᱚ ᱪᱟᱞ ᱵᱟᱲᱟ ᱟᱠᱟᱫ ᱢᱮᱭᱟ ᱟᱭᱢᱟ ᱜᱚᱴᱟᱝ ᱜᱟᱶᱛᱟ ᱠᱚ᱾ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ, ᱟᱢᱟᱜ ᱟᱜᱟᱢ ᱨᱮᱱᱟᱜ ᱡᱟᱦᱟᱱᱟᱜ ᱠᱟᱹᱢᱤ ᱦᱚᱨᱟ ᱢᱮᱱᱟᱜᱼᱟ? ᱤᱧᱟᱹᱜ ᱟᱜᱟᱢ ᱨᱮᱱᱟᱜ ᱠᱟᱹᱢᱤ ᱦᱚᱨᱟ ᱫᱚ ᱱᱤᱛᱚᱜ ᱫᱷᱟᱹᱨᱤᱡ 5000 ᱜᱟᱱ ᱚᱱᱚᱬᱦᱮ ᱚᱞ ᱢᱮᱱᱟᱜᱼᱟ, ᱢᱟᱱᱮ ᱥᱟᱱᱛᱟᱞᱤ ᱟᱨ ᱵᱟᱝᱞᱟ ᱛᱮ᱾ ᱚᱱᱟ ᱠᱚ ᱠᱚᱢᱯᱤᱭᱩᱴᱟᱨᱤᱡ ᱠᱟᱛᱮᱧ ᱫᱚᱦᱚ ᱦᱚᱴᱚ ᱠᱟᱜ ᱠᱟᱱᱟ᱾ ᱟᱨ ᱚᱠᱟ ᱠᱚ ᱯᱩᱭᱥᱟᱹ ᱠᱟᱹᱣᱰᱤ ᱠᱩᱲᱟᱹᱜᱼᱟ, ᱚᱱᱟ ᱠᱚᱫᱚᱧ ᱪᱷᱟᱯᱟ ᱦᱚᱴᱚ ᱠᱟᱜᱼᱟ᱾ ᱟᱨ ᱠᱚᱢᱯᱤᱭᱩᱴᱟᱨ ᱦᱚᱸᱧ ᱥᱮᱬᱟ ᱜᱚᱫ ᱟᱠᱟᱫᱟ᱾ ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱟᱢ ᱪᱷᱟᱯᱟ ᱠᱟᱛᱮ ᱫᱚᱦᱚᱭ ᱛᱟᱵᱚᱱ ᱢᱮ᱾ ᱫᱟᱨᱟᱠᱟᱱ ᱯᱚᱯᱚᱝᱲᱟ ᱚᱱᱟ ᱠᱷᱚᱱ ᱟᱹᱰᱤ ᱞᱮᱠᱟᱱᱟᱜ ᱥᱤᱠᱷᱱᱟᱹᱛ ᱨᱮᱱᱟᱜ ᱡᱤᱱᱤᱥ ᱠᱚᱠᱚ ᱧᱟᱢ ᱫᱟᱲᱮᱭᱟᱜᱼᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱟᱸᱥᱫᱟ ᱜᱚᱢᱠᱮ, ᱱᱚᱜᱼᱚᱭ ᱟᱢᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱟᱢᱟᱜ ᱜᱷᱟᱨᱚᱸᱡᱽ ᱡᱤᱭᱚᱱ ᱨᱮᱱᱟᱜ ᱠᱟᱛᱷᱟ, ᱚᱞᱚᱜ ᱡᱤᱭᱚᱱ ᱨᱮᱱᱟᱜ ᱠᱟᱛᱷᱟ, ᱪᱟᱹᱠᱨᱤ ᱡᱤᱭᱚᱱ ᱨᱮᱱᱟᱜ ᱠᱟᱛᱷᱟ, ᱥᱟᱶᱦᱮᱫ ᱡᱤᱭᱚᱱ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱛᱮᱦᱮᱧ ᱫᱚ ᱱᱤᱱᱟᱹᱜ ᱜᱮᱞᱟᱝ ᱜᱟᱞᱢᱟᱨᱟᱣᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫᱟ ᱯᱮ ᱚᱱᱚᱞᱤᱭᱟᱹ ᱚᱱᱚᱬᱦᱤᱭᱟᱹ ᱚᱢᱨᱤᱛ ᱦᱟᱸᱥᱫᱟᱜ ᱥᱟᱶ ᱠᱩᱯᱩᱞᱤ ᱨᱚᱯᱚᱲ᱾ ᱠᱩᱠᱞᱤ ᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱫᱚ 2011 ᱥᱟᱹᱦᱤᱛ ᱨᱮᱱᱟᱜ ᱯᱷᱮᱵᱽᱨᱩᱣᱟᱨᱤ ᱪᱟᱸᱫᱳ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱫᱚ ᱟᱸᱡᱚᱢ ᱯᱮ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾